ᱡᱷᱟᱲᱠᱷᱚᱸᱰ ᱟᱥᱮᱠᱟ ᱪᱟᱹᱠᱩᱞᱤᱭᱟ, ᱨᱮᱡᱤᱥᱴᱨᱮᱥᱚᱱ ᱱᱚᱢᱵᱚᱨ 798, 2007-8 ᱵᱟᱠᱷᱨᱟ ᱨᱮᱭᱟᱜ ᱛᱮᱦᱮᱧ ᱫᱩᱯᱲᱩᱵ ᱦᱩᱭᱱᱟ᱾ ᱟᱨ ᱱᱚᱣᱟ ᱫᱩᱯᱲᱩᱵ ᱨᱮ ᱡᱟᱦᱟᱸ ᱫᱚ 1966-67 ᱠᱷᱚᱱ ᱪᱟᱞᱟᱜ ᱠᱟᱱ ᱛᱟᱦᱮᱱᱟ, ᱟᱨ ᱞᱮᱛᱟᱲ ᱠᱟᱹᱢᱤ ᱦᱚᱨᱟ ᱠᱟᱹᱢᱤ ᱦᱩᱭᱩᱜ ᱠᱟᱱ ᱛᱟᱦᱮᱱ ᱜᱮᱭᱟ᱾ ᱤᱱᱟᱹ ᱯᱚᱨᱮ 3 ᱢᱟᱨᱪ 2019 ᱠᱷᱚᱱ ᱟᱹᱰᱤ ᱡᱚᱵᱚᱨᱡᱚᱥ, ᱟᱹᱰᱤ ᱥᱯᱤᱰ ᱫᱷᱟᱨᱟᱛᱮ ᱠᱟᱹᱢᱤ ᱦᱩᱭᱩᱜ ᱠᱟᱱ ᱛᱟᱦᱮᱱᱟ᱾ ᱟᱨ ᱚᱱᱟ ᱠᱷᱚᱱ ᱠᱚ ᱟᱨᱦᱚᱸ ᱢᱟᱨᱮ ᱡᱟᱦᱟᱸ ᱠᱟᱹᱢᱤ ᱦᱚᱨᱟ ᱥᱮᱱ ᱜᱮ ᱢᱚᱦᱰᱟ ᱦᱩᱭ ᱠᱟᱱᱟ᱾ ᱟᱫᱚ ᱱᱚᱣᱟ ᱠᱚ ᱵᱟᱠᱷᱨᱟ ᱛᱮ ᱜᱚᱢᱠᱮ, ᱡᱟᱦᱟᱸ ᱫᱚ ᱥᱩᱵᱷᱟᱥ ᱪᱚᱱᱫᱨᱚ ᱢᱟᱨᱰᱤ ᱥᱮ ᱡᱤ.ᱮᱥ. ᱥᱚᱝᱠᱚᱨ ᱥᱚᱨᱮᱱ ᱜᱚᱢᱠᱮ ᱛᱟᱹᱠᱤᱱ ᱡᱟᱦᱟᱸ ᱠᱤᱱ ᱠᱟᱹᱢᱤ ᱟᱹᱭᱩᱨ ᱞᱮᱫ ᱠᱤᱱ, ᱛᱟᱦᱚᱞᱮ ᱩᱱᱠᱤᱱ ᱵᱟᱹᱜᱤ ᱠᱟᱛᱮ ᱟᱨᱦᱚᱸ ᱱᱤᱛᱚᱜ ᱞᱟᱦᱟ ᱥᱮᱫ ᱥᱮ ᱚᱠᱟ ᱞᱮᱠᱟ ᱵᱚᱱ ᱢᱚᱦᱰᱟᱜ ᱠᱟᱱᱟ, ᱚᱱᱟ ᱠᱟᱹᱴᱤᱡ ᱵᱮᱱ ᱞᱟᱹᱭᱟ᱾ ᱡᱟᱦᱟᱸ ᱡᱷᱟᱲᱠᱷᱚᱸᱰ ᱟᱥᱮᱠᱟ ᱢᱮᱱᱛᱮ ᱡᱟᱦᱟᱸ ᱥᱩᱵᱷᱟᱥ ᱪᱚᱱᱫᱨᱚ ᱢᱟᱨᱰᱤ ᱯᱨᱮᱥᱤᱰᱮᱱᱴ ᱟᱨ ᱡᱮᱱᱟᱨᱮᱞ ᱥᱮᱠᱨᱮᱴᱟᱨᱤ ᱥᱚᱝᱠᱚᱨ ᱥᱚᱨᱮᱱ ᱢᱮᱱᱛᱮᱠᱤᱱ ᱵᱟᱪᱷᱚᱱ ᱦᱚᱪᱚ ᱞᱮᱱ 3 ᱯᱷᱮᱵᱽᱨᱩᱣᱟᱨᱤ 2019 ᱨᱮ, ᱡᱟᱦᱟᱸ ᱢᱚᱴᱚ ᱛᱟᱦᱮᱸ ᱠᱟᱱᱟ ᱚᱞ ᱡᱷᱟᱲᱠᱷᱚᱸᱰ ᱨᱮᱱ ᱚᱞᱪᱤᱠᱤ ᱫᱚᱨᱚᱫᱤᱭᱟ, ᱚᱞᱪᱤᱠᱤ ᱠᱟᱹᱢᱤᱭᱟᱹ ᱠᱚᱣᱟᱜ, ᱟᱨ ᱡᱟᱦᱟᱸ ᱠᱩᱠᱢᱩ ᱛᱟᱦᱮᱸ ᱠᱟᱱ, ᱚᱱᱟ ᱠᱩᱠᱢᱩ ᱨᱮ ᱥᱮ ᱚᱱᱟ ᱠᱟᱹᱢᱤ ᱨᱮ ᱱᱩᱠᱤᱱ ᱵᱟᱱᱟᱨ ᱡᱤ.ᱮᱥ. ᱟᱨ ᱯᱨᱮᱥᱤᱰᱮᱱᱴᱟᱜ ᱡᱟᱦᱟᱸ ᱠᱟᱹᱢᱤ, ᱡᱟᱦᱟᱸ ᱨᱟᱹᱣᱟᱹᱭᱟ ᱧᱮᱞ ᱮᱱᱟ, ᱚᱱᱟ ᱟᱫᱷᱟᱨ ᱛᱮ ᱵᱟᱰᱟᱭ ᱧᱟᱢ ᱮᱱᱟ ᱡᱮ ᱵᱟᱝᱢᱟ ᱱᱩᱠᱤᱱᱟᱜ ᱡᱟᱦᱟᱸ ᱛᱟᱲᱟᱢ ᱨᱮᱭᱟᱜ ᱦᱚᱨ, ᱚᱱᱟ ᱫᱚ ᱱᱟᱯᱟᱭ ᱦᱚᱨ ᱨᱮᱫᱚ ᱵᱟᱹᱠᱤᱱ ᱟᱹᱭᱩᱨ ᱫᱟᱲᱮᱭᱟᱵᱚᱱ ᱠᱟᱱᱟ᱾ ᱪᱮᱫᱟᱜ ᱡᱮ ᱩᱱᱠᱤᱱ ᱫᱚ ᱱᱚᱣᱟ ᱡᱟᱦᱟᱸ ᱟᱵᱚᱣᱟᱜ ᱟᱥᱮᱠᱟ ᱨᱮᱭᱟᱜ ᱡᱟᱦᱟᱸ ᱠᱚᱢᱤᱴᱤ ᱢᱮᱱᱟᱜ ᱛᱟᱵᱚᱱᱟ ᱚᱞ ᱡᱷᱟᱲᱠᱷᱚᱸᱰ ᱨᱮ, ᱚᱱᱟ ᱨᱮᱫᱚ ᱩᱱᱠᱤᱱ ᱫᱚ ᱠᱚᱢᱤᱴᱤ ᱢᱮᱱ ᱛᱮᱫᱚ ᱵᱟᱝ, ᱢᱮᱱᱠᱷᱟᱱ ᱩᱱᱠᱤᱱ ᱫᱚ ᱟᱯᱱᱟᱨ ᱚᱲᱟᱜ ᱨᱮᱭᱟᱜ ᱫᱷᱚᱱ ᱫᱚᱣᱞᱚᱛ ᱥᱮ ᱟᱯᱱᱟᱨ ᱚᱲᱟᱜ ᱨᱮᱱ ᱦᱚᱲ ᱞᱮᱠᱟ ᱠᱤᱱ ᱠᱟᱹᱢᱤ ᱦᱚᱪᱚᱭᱮᱫ ᱵᱚᱱᱟ ᱢᱮᱱ ᱛᱮᱠᱤᱱ ᱟᱵᱚ ᱪᱮᱛᱟᱱ ᱨᱮ ᱟᱹᱭᱫᱟᱹᱨᱤ ᱠᱤᱱ ᱪᱟᱞᱟᱣᱮᱫ ᱛᱟᱦᱮᱸ ᱠᱟᱱᱟ᱾ ᱚᱱᱟᱛᱮ ᱱᱤᱛᱚᱜ ᱛᱤᱦᱤᱧ 10/11/2021 ᱨᱮ ᱛᱤᱦᱤᱧ ᱟᱵᱚ ᱱᱚᱣᱟ ᱢᱤᱫᱩᱱ ᱨᱮᱵᱚᱱ ᱜᱚᱴᱟ ᱠᱮᱫᱟ ᱵᱟᱝᱢᱟ ᱟᱵᱚ ᱫᱚ ᱡᱟᱦᱟᱸ 3366/67 ᱨᱮᱱ ᱯᱨᱮᱥᱤᱰᱮᱱᱴ ᱵᱟᱦᱟᱫᱩᱨ ᱥᱚᱨᱮᱱ ᱟᱨ GS Ratan Kumar ᱢᱟᱱᱰᱤᱭᱟᱜ ᱟᱹᱭᱩᱨ ᱨᱮ, ᱩᱱᱠᱤᱱᱟᱜ ᱫᱩ ᱫᱮᱞᱟ ᱨᱮ ᱟᱨ ᱩᱱᱠᱤᱱᱟᱜ ᱛᱟᱲᱟᱢ ᱨᱮᱜᱮ ᱵᱚᱱ ᱛᱟᱲᱟᱢᱟ᱾ ᱟᱨ ᱡᱟᱦᱟᱸ 2025 ᱚᱞᱪᱤᱠᱤ ᱢᱤᱥᱚᱱ ᱢᱮᱱᱟᱜᱼᱟ, ᱚᱱᱟ ᱵᱚᱱ ᱥᱟᱠᱥᱮᱥ ᱨᱮᱵᱚᱱ ᱜᱚᱲᱚ ᱟᱹᱠᱤᱱᱟ᱾ ᱪᱮᱫᱟᱜ ᱡᱮ ᱩᱱᱠᱤᱱ ᱴᱷᱮᱱ ᱜᱮ ᱰᱚᱠᱩᱢᱮᱱᱴ ᱨᱮᱭᱟᱜ ᱟᱥᱞᱤ ᱯᱨᱚᱛᱤ ᱠᱚ, ᱰᱚᱠᱩᱢᱮᱱᱴ ᱨᱮᱭᱟᱜ ᱢᱮᱱ ᱡᱤᱱᱤᱥ ᱠᱚ, ᱢᱟᱨᱮ ᱠᱷᱚᱱ ᱥᱮ ᱢᱟᱨᱮ ᱡᱤᱱᱤᱥ ᱠᱚ ᱥᱟᱱᱟᱢ ᱩᱱᱠᱤᱱ ᱴᱷᱮᱱ ᱢᱮᱱᱟᱜᱼᱟ᱾ ᱟᱨ ᱡᱟᱦᱟᱸ ᱱᱩᱠᱤᱱ ᱥᱩᱵᱷᱟᱥ ᱪᱚᱱᱫᱨᱚ ᱢᱟᱨᱰᱤ ᱟᱨ ᱥᱚᱝᱠᱚᱨ ᱥᱚᱨᱮᱱ ᱛᱟᱹᱠᱤᱱ ᱴᱷᱮᱱ ᱫᱚ ᱠᱳᱱᱳ ᱰᱚᱠᱩᱢᱮᱱᱴ ᱨᱮᱭᱟᱜ ᱱᱟᱢᱚ ᱱᱤᱥᱟᱱ ᱜᱮ ᱵᱟᱹᱱᱩᱜᱼᱟ᱾ ᱚᱱᱟ ᱠᱷᱟᱹᱛᱤᱨ ᱛᱮ ᱛᱤᱦᱤᱧ ᱫᱚ ᱱᱚᱣᱟ ᱢᱤᱫᱩᱱ ᱨᱮ ᱜᱚᱴᱟᱭᱮᱱᱟ ᱵᱟᱝᱢᱟ ᱩᱱᱠᱤᱱ ᱫᱚ ᱛᱤᱦᱤᱧ ᱠᱷᱚᱱ ᱫᱚ ᱟᱥᱮᱠᱟ ᱨᱮᱫᱚ ᱠᱟᱹᱢᱤᱭᱟᱹ ᱞᱮᱠᱟ ᱛᱮᱫᱚ ᱵᱟᱝ, ᱢᱮᱱᱠᱷᱟᱱ ᱥᱚᱫᱚᱥᱥᱚ ᱞᱮᱠᱟ ᱛᱮᱫᱚ ᱠᱤᱱ ᱛᱟᱦᱮᱱ ᱜᱮᱭᱟ᱾ ᱢᱮᱱᱠᱷᱟᱱ ᱡᱟᱦᱟᱸ ᱩᱱᱠᱤᱱᱟᱜ ᱯᱚᱫᱽ ᱛᱟᱦᱮᱸ ᱠᱟᱱᱟ, ᱚᱱᱟ ᱫᱚ ᱥᱚᱛᱟ ᱟᱵᱚ ᱦᱚᱛᱮᱛᱮ ᱥᱮ ᱟᱥᱮᱠᱟ ᱨᱮᱱ ᱠᱟᱹᱢᱤᱭᱟᱹ ᱠᱚ ᱦᱚᱛᱮᱛᱮ ᱩᱱᱠᱤᱱᱟᱜ ᱫᱚ ᱵᱚᱱ ᱛᱤᱦᱤᱧ ᱠᱷᱚᱱ ᱵᱟᱵᱚᱱ ᱢᱟᱱᱟᱣ ᱵᱟᱛᱟᱣ ᱛᱟᱹᱠᱤᱱᱟ᱾ ᱱᱟᱥᱮ ᱟᱹᱵᱤᱱᱟᱜ ᱛᱟᱦᱮᱱ ᱩᱯᱨᱩᱢ ᱵᱩᱴᱟᱹ, ᱟᱹᱛᱩ ᱚᱲᱟᱜ ᱴᱚᱴᱷᱟ ᱠᱚᱵᱮᱱ ᱞᱟᱹᱭ ᱧᱚᱜ ᱠᱟᱜᱼᱟ᱾ ᱟᱹᱞᱤᱧᱟᱜ ᱧᱩᱛᱩᱢ ᱫᱚ ᱦᱩᱭᱱᱟ ᱵᱤᱵᱮᱠ ᱵᱷᱩᱥᱚᱱ ᱢᱩᱨᱢᱩ, ᱟᱹᱛᱩ ᱚᱲᱟᱜ ᱞᱚᱛᱠᱤᱭᱟᱨᱤ, ᱯᱳᱥᱴ ᱵᱟᱜᱽᱫᱟ, ᱛᱷᱟᱱᱟ ᱠᱟᱥᱢᱟᱨ, ᱡᱤᱞᱟ ᱵᱳᱠᱟᱨᱳ᱾ ᱟᱨ ᱟᱹᱞᱤᱧ ᱫᱚ ᱟᱥᱮᱠᱟ ᱨᱮᱱ ᱮᱥᱤᱥᱴᱮᱱᱴ ᱥᱮᱠᱨᱮᱴᱟᱨᱤ ᱢᱮᱱᱛᱮᱞᱤᱧ ᱛᱟᱦᱮᱸ ᱠᱟᱱᱟ, ᱡᱟᱦᱟᱸ ᱵᱟᱪᱷᱚᱱ ᱦᱩᱭ ᱞᱮᱱᱟ 3 ᱯᱷᱮᱵᱽᱨᱩᱣᱟᱨᱤ 2019 ᱨᱮ᱾ ᱢᱮᱱᱠᱷᱟᱱ ᱩᱱ ᱨᱮᱞᱤᱧ ᱛᱟᱦᱮᱸ ᱠᱟᱱᱟ, ᱱᱤᱛ ᱫᱚ ᱟᱹᱞᱤᱧ ᱫᱚ ᱢᱟᱱᱮ ᱠᱟᱹᱢᱤᱭᱟᱹ ᱠᱟᱱᱟᱞᱤᱧ, ᱥᱚᱡᱷᱮ ᱥᱚᱡᱷᱮ ᱠᱟᱛᱷᱟ᱾ ᱟᱹᱰᱤ ᱟᱹᱰᱤ ᱥᱟᱨᱦᱟᱣ᱾ ᱟᱨᱦᱚᱸ ᱵᱟᱹᱲᱛᱤ ᱧᱚᱜ ᱞᱤᱧ ᱠᱩᱞᱤ ᱠᱤᱱᱟ, ᱡᱟᱦᱟᱸ ᱫᱚ ᱡᱟᱢᱥᱮᱫᱽᱯᱩᱨ ᱨᱮᱭᱟᱝ ᱠᱷᱚᱠᱲᱟᱰᱤ ᱥᱤᱫᱩ ᱠᱟᱹᱱᱦᱩ ᱡᱟᱦᱮᱨ ᱜᱟᱲ ᱵᱟᱠᱷᱳᱞ ᱨᱮ ᱡᱟᱦᱟᱸ ᱥᱤᱴᱤ ᱚᱯᱷᱤᱥ ᱵᱮᱱᱟᱣ ᱟᱠᱟᱱ, ᱚᱱᱟ ᱠᱚ ᱵᱟᱠᱷᱨᱟ ᱛᱮ ᱜᱚᱢᱠᱮ ᱟᱹᱵᱤᱱ ᱵᱤᱱ ᱞᱟᱹᱭᱟ, ᱟᱨ ᱥᱟᱶᱛᱮ ᱡᱟᱦᱟᱸ ᱥᱩᱵᱷᱟᱥ ᱛᱟᱹᱠᱤᱱ ᱟᱨ ᱥᱚᱝᱠᱚᱨ ᱜᱚᱢᱠᱮ ᱛᱟᱹᱠᱤᱱᱟᱜ ᱠᱟᱹᱢᱤ ᱦᱚᱨᱟ, ᱩᱱᱠᱤᱱ ᱪᱮᱫ ᱚᱱᱠᱟ ᱵᱟᱹᱲᱤᱡ ᱠᱤᱱ ᱠᱟᱹᱢᱤ ᱠᱮᱜᱼᱟ, ᱚᱱᱟ ᱵᱟᱠᱷᱨᱟ ᱛᱮ ᱩᱱᱠᱤᱱ ᱠᱷᱚᱱ ᱥᱟᱦᱟ ᱠᱟᱛᱮ ᱱᱟᱯᱟᱭ ᱧᱚᱜ ᱛᱮ ᱟᱨᱦᱚᱸ ᱠᱟᱹᱢᱤ ᱨᱮᱭᱟᱜ ᱩᱭᱦᱟᱹᱨ ᱢᱮᱱᱟᱜᱼᱟ, ᱵᱤᱱ ᱞᱟᱹᱭᱟ᱾ ᱥᱟᱱᱟᱢ ᱠᱚ ᱡᱚᱦᱟᱨ᱾ ᱟᱹᱞᱤᱧ ᱥᱚᱧᱡᱚᱭ ᱥᱚᱨᱮᱱ᱾ ᱟᱹᱞᱤᱧ ᱫᱚ ᱮᱥᱮᱠᱟ ᱡᱷᱟᱲᱠᱷᱚᱸᱰ, ᱮᱥᱮᱠᱟ ᱵᱤᱦᱟᱨ, ᱮᱥᱮᱠᱟ ᱳᱰᱤᱥᱟ ᱟᱨ ᱱᱮᱥᱱᱮᱞ ᱮᱥᱮᱠᱟ ᱨᱮ ᱢᱤᱫ ᱟᱹᱭᱩᱨᱤᱭᱟᱹ ᱞᱮᱠᱟᱛᱮ ᱟᱹᱞᱤᱧ ᱡᱚᱯᱲᱟᱣ ᱢᱮᱱᱟᱜ ᱞᱤᱧᱟ᱾ ᱛᱮᱦᱮᱧ ᱱᱚᱰᱮ ᱯᱮᱴᱮᱨᱵᱟᱨ ᱵᱳᱠᱟᱨᱳ ᱨᱮ ᱛᱮᱦᱮᱧ ᱢᱤᱫᱴᱤᱡ ᱮᱥᱮᱠᱟ ᱡᱷᱟᱲᱠᱷᱚᱸᱰ ᱡᱟᱦᱟᱸ ᱡᱮ ᱵᱷᱟᱭᱤᱥ ᱯᱨᱮᱥᱤᱰᱮᱱᱴ ᱫᱩᱣᱟᱨᱟ ᱛᱮ ᱛᱮᱦᱮᱧ ᱱᱚᱰᱮ ᱢᱤᱫᱴᱤᱡ ᱫᱩᱯᱲᱩᱵ ᱦᱚᱦᱚ ᱞᱮᱱᱟ, ᱟᱹᱰᱤ ᱤᱢᱟᱨᱡᱮᱱᱥᱤ ᱫᱩᱯᱲᱩᱵ᱾ ᱟᱫᱚ ᱱᱚᱣᱟ ᱫᱩᱯᱲᱩᱵ ᱨᱮ ᱟᱹᱞᱤᱧ ᱞᱤᱧ ᱥᱚᱦᱚᱨ ᱥᱮᱴᱮᱨ ᱟᱠᱟᱱᱟ᱾ ᱟᱨ ᱱᱚᱣᱟ ᱫᱩᱯᱲᱩᱵ ᱨᱮ ᱡᱟᱦᱟᱸ ᱛᱤᱱᱟᱹᱜ ᱜᱮ ᱮᱥᱮᱠᱟ ᱡᱷᱟᱲᱠᱷᱚᱸᱰ ᱰᱤᱥᱴᱨᱤᱠᱴ ᱠᱤ ᱵᱟᱝ ᱵᱨᱟᱧᱪ ᱠᱤ ᱵᱟᱝ ᱚᱞ ᱤᱛᱩᱱ ᱟᱥᱲᱟ ᱨᱤᱱ ᱡᱟᱦᱟᱸ ᱛᱤᱱᱟᱹᱜ ᱜᱮ ᱠᱟᱹᱢᱤᱭᱟᱱ ᱠᱚ ᱛᱮᱦᱮᱧ ᱱᱚᱣᱟ ᱫᱩᱯᱲᱩᱵ ᱨᱮᱠᱚ ᱥᱮᱴᱮᱨ ᱞᱮᱱ ᱛᱟᱦᱮᱱᱟ᱾ ᱟᱨ ᱱᱚᱣᱟ ᱫᱩᱯᱲᱩᱵ ᱨᱮ ᱱᱚᱣᱟ ᱜᱮ ᱪᱟᱨᱪᱟ ᱠᱟᱛᱮ ᱟᱹᱞᱤᱧ ᱞᱤᱧ ᱵᱩᱡᱷᱟᱹᱣ ᱧᱟᱢ ᱠᱮᱜᱼᱟ ᱠᱤ ᱵᱟᱝ ᱞᱤᱧ ᱴᱷᱤᱠᱟᱹ ᱧᱟᱢ ᱠᱮᱜᱼᱟ ᱡᱮ ᱛᱮᱦᱮᱧ ᱡᱟᱦᱟᱸ ᱮᱥᱮᱠᱟ, ᱡᱟᱦᱟᱸ ᱡᱮ ᱵᱚᱱ ᱢᱮᱱᱮᱜᱼᱟ 3 ᱯᱷᱮᱵᱽᱨᱩᱣᱟᱨᱤ 2019 ᱠᱷᱚᱱᱟᱜ ᱡᱟᱦᱟᱸ ᱮᱥᱮᱠᱟ ᱱᱚᱣᱟ ᱡᱷᱟᱲᱠᱷᱚᱸᱰ ᱯᱚᱱᱚᱛ ᱨᱮ ᱠᱟᱹᱢᱤ ᱦᱚᱨᱟᱭ ᱥᱟᱵ ᱞᱟᱜ ᱛᱟᱦᱮᱱᱟᱭ, ᱚᱱᱟ ᱠᱟᱹᱢᱤ ᱦᱚᱨᱟ ᱨᱤᱱ ᱡᱟᱦᱟᱸᱭ ᱢᱩᱞᱚ ᱦᱚᱲ, ᱯᱨᱮᱥᱤᱰᱮᱱᱴ ᱦᱩᱭᱱᱟ, ᱡᱮᱱᱟᱨᱮᱞ ᱥᱮᱠᱨᱮᱴᱟᱨᱤ ᱦᱩᱭᱱᱟ, ᱱᱩᱠᱤᱱᱟᱜ ᱠᱟᱹᱢᱤ ᱦᱚᱨᱟ ᱨᱮ ᱡᱟᱦᱟᱸ ᱞᱮᱠᱟ ᱮᱰᱢᱤᱱᱤᱥᱴᱨᱮᱥᱚᱱ ᱟᱨ ᱰᱤᱥᱤᱯᱞᱤᱱ ᱮᱠᱫᱚᱢ ᱜᱮ ᱵᱟᱝ ᱠᱚ ᱧᱮᱧᱟᱢᱮᱜᱼᱟ ᱠᱤ ᱵᱟᱝ ᱵᱟᱹᱱᱩᱜ ᱛᱟᱹᱠᱤᱱᱟ᱾ ᱚᱱᱟ ᱠᱚ ᱞᱟᱹᱜᱤᱫ ᱛᱮᱜᱮ ᱛᱮᱦᱮᱧ ᱱᱚᱰᱮ ᱫᱩᱯᱲᱩᱵ ᱱᱚᱣᱟ ᱠᱚ ᱦᱚᱦᱚ ᱟᱠᱟᱜᱼᱟ ᱟᱨ ᱱᱚᱰᱮ ᱜᱮ ᱱᱚᱣᱟ ᱜᱟᱞᱚᱪ ᱠᱤ ᱵᱟᱝ ᱦᱩᱭ, ᱡᱚᱛᱚ ᱦᱚᱲᱞᱮ ᱥᱟᱞᱟ ᱜᱚᱴᱟ ᱵᱟᱪᱷᱟᱣ ᱠᱮᱜᱼᱟ ᱡᱮ ᱡᱟᱦᱟᱸ ᱮᱥᱮᱠᱟ ᱱᱚᱣᱟ 3 ᱯᱷᱮᱵᱽᱨᱩᱣᱟᱨᱤ 2019 ᱯᱚᱨᱮ ᱡᱟᱦᱟᱸ ᱮᱥᱮᱠᱟ ᱜᱚᱴᱷᱚᱱ ᱞᱮᱱ ᱛᱟᱦᱮᱱᱟ, ᱡᱟᱦᱟᱸ ᱛᱮᱭᱟᱨ ᱞᱮᱱ ᱛᱟᱦᱮᱱᱟ, ᱚᱱᱟ ᱠᱷᱚᱱᱟᱜ ᱫᱚ ᱛᱮᱦᱮᱧ ᱯᱩᱨᱟᱹ ᱟᱥᱮᱠᱟ ᱨᱤᱱ ᱡᱟᱦᱟᱸ ᱛᱤᱱᱟᱹᱜ ᱜᱮ ᱠᱩᱢᱩᱴ ᱠᱚᱲᱟ ᱠᱚ ᱢᱮᱱᱟᱜ ᱠᱚᱣᱟ, ᱩᱱᱠᱩ ᱛᱮᱦᱮᱧ ᱫᱚᱠᱚ ᱡᱤᱨᱟᱹᱜ ᱠᱟᱱᱟ᱾ ᱟᱨ ᱡᱟᱦᱟᱸ ᱮᱥᱮᱠᱟ ᱚᱱᱟ ᱞᱟᱦᱟ ᱡᱟᱦᱟᱸ ᱡᱮᱵᱚᱱ ᱢᱮᱱᱮᱜᱼᱟ, ᱡᱟᱦᱟᱸ ᱡᱮ ᱨᱚᱛᱚᱱ ᱢᱟᱱᱰᱤ, ᱚᱱᱟ ᱨᱤᱱᱤᱡ ᱡᱟᱦᱟᱸᱭ ᱡᱮᱱᱟᱨᱮᱞ ᱥᱮᱠᱨᱮᱴᱟᱨᱤ ᱠᱟᱱᱟᱭ, ᱩᱱᱤᱭᱟᱜ ᱮᱥᱮᱠᱟ ᱛᱮᱜᱮ, ᱟᱨ ᱡᱟᱦᱟᱸ ᱡᱮ ᱫᱤᱞᱞᱤ ᱠᱤ ᱵᱟᱝ ᱫᱤᱞᱞᱤ ᱟᱥᱮᱠᱟ, ᱵᱤᱦᱟᱨ ᱟᱥᱮᱠᱟ, ᱩᱲᱤᱥᱥᱟ ᱟᱥᱮᱠᱟ ᱟᱨ ᱣᱮᱥᱴ ᱵᱮᱝᱜᱚᱞ ᱟᱥᱮᱠᱟ ᱡᱟᱦᱟᱸ ᱠᱚ ᱵᱟᱪᱷᱚᱱ ᱞᱟᱜ ᱠᱚ ᱛᱟᱦᱮᱱᱟ, ᱡᱟᱦᱟᱸ ᱛᱮᱠᱚ ᱦᱮᱸ ᱥᱟᱹᱨᱤᱭᱟᱜ ᱞᱮ ᱛᱟᱦᱮᱱᱟ, ᱩᱱᱤᱭᱟᱜ ᱮᱥᱮᱠᱟ ᱟᱨ ᱩᱱᱤᱭᱟᱜ ᱦᱚᱨ ᱰᱟᱦᱟᱨ ᱛᱮᱜᱮ ᱡᱚᱛᱚ ᱦᱚᱲ ᱛᱟᱲᱟᱢ ᱨᱮᱱᱟᱜ ᱠᱚ ᱨᱤᱠᱟᱹ ᱞᱟᱹᱜᱤᱫ ᱠᱚ ᱛᱮᱦᱮᱧ ᱱᱚᱣᱟ ᱠᱚ ᱜᱟᱯᱟᱞᱢᱟᱨᱟᱣ ᱢᱩᱪᱟᱹᱫ ᱠᱮᱜᱼᱟ᱾ ᱟᱫᱚ ᱱᱚᱣᱟ ᱠᱚ ᱰᱷᱮᱨ ᱵᱟᱲᱟᱭ ᱞᱟᱹᱜᱤᱫ ᱟᱨ ᱱᱚᱣᱟ ᱟᱨᱚ ᱱᱚᱣᱟ ᱡᱟᱦᱟᱸ ᱛᱤᱱᱟᱹᱜ ᱜᱮ ᱰᱤᱥᱴᱨᱤᱠᱴ ᱮᱥᱮᱠᱟ ᱠᱚ ᱢᱮᱱᱟᱜ ᱠᱚᱣᱟ, ᱩᱱᱠᱩ ᱥᱟᱞᱟᱜ ᱱᱚᱣᱟ ᱜᱟᱞᱚᱪ ᱟᱵᱚᱱ ᱡᱮ ᱩᱱᱠᱩᱣᱟᱜ ᱚᱠᱟ ᱞᱮᱠᱟ ᱱᱚᱣᱟ ᱡᱟᱦᱟᱸ ᱡᱮ ᱛᱮᱦᱮᱧ ᱱᱚᱣᱟ ᱫᱩᱯᱲᱩᱵ ᱨᱮᱱᱟᱜ ᱠᱚ ᱪᱟᱨᱪᱟ ᱠᱮᱫ ᱫᱚ ᱚᱠᱟ ᱞᱮᱠᱟ, ᱟᱨ ᱪᱮᱫ ᱵᱚᱱ ᱪᱮᱠᱟᱭᱟ ᱥᱮ ᱵᱟᱵᱚᱱ ᱪᱮᱠᱟᱭᱟ, ᱚᱱᱟ ᱠᱚ ᱟᱵᱚ ᱰᱤᱥᱴᱨᱤᱠᱴ ᱯᱨᱮᱥᱤᱰᱮᱱᱴ ᱠᱤ ᱵᱟᱝ ᱰᱤᱥᱴᱨᱤᱠᱴ ᱥᱮᱠᱨᱮᱴᱟᱨᱤ ᱮᱥᱮᱠᱟ ᱴᱷᱮᱱ ᱟᱵᱚ ᱱᱚᱣᱟ ᱵᱚᱱ ᱟᱸᱡᱚᱢ ᱥᱟᱹᱨᱤᱭᱟ᱾ ᱢᱟ, ᱡᱚᱦᱟᱨ᱾ ᱟᱹᱰᱤ ᱟᱹᱰᱤ ᱥᱟᱨᱦᱟᱣ, ᱡᱟᱦᱟᱸ ᱜᱚᱢᱠᱮ ᱛᱟᱹᱠᱤᱱ ᱠᱤᱱ ᱞᱟᱹᱭ ᱠᱮᱜᱼᱟ᱾ ᱟᱵᱚ ᱡᱷᱟᱲᱠᱷᱚᱸᱰ ᱯᱚᱱᱚᱛ ᱨᱮ ᱡᱩᱢᱤᱫ ᱵᱟᱝᱛᱮ ᱟᱹᱰᱤ ᱜᱮᱵᱚᱱ ᱛᱟᱭᱚᱢ ᱟᱠᱟᱱᱟ᱾ ᱡᱮᱞᱮᱠᱟ ᱯᱚᱥᱪᱤᱢ ᱵᱟᱝᱜᱟᱞ ᱟᱥᱮᱠᱟ ᱵᱚᱱ ᱧᱮᱞᱮᱫ ᱠᱟᱱᱟ, ᱡᱚᱛᱚ ᱥᱠᱩᱞ ᱠᱚᱞᱮᱡᱽ ᱨᱮ ᱚᱞ ᱪᱤᱠᱤ ᱛᱮ ᱚᱞ ᱯᱟᱲᱦᱟᱣ ᱪᱟᱹᱞᱩ ᱟᱠᱟᱱᱟ, ᱟᱨ ᱡᱷᱟᱲᱠᱷᱚᱸᱰ ᱯᱚᱱᱚᱛ ᱨᱮᱫᱚ ᱦᱤᱥᱟᱹ ᱥᱩᱭᱟᱹ ᱛᱮ ᱪᱮᱫᱟᱜ ᱵᱚᱱ ᱯᱮᱨᱮᱡᱚᱜ ᱠᱟᱱᱟ? ᱛᱟᱦᱚᱞᱮ ᱱᱚᱰᱮ ᱟᱹᱰᱤᱜᱟᱱ ᱜᱚᱢᱠᱮ ᱠᱚ ᱥᱮᱴᱮᱨ ᱢᱮᱱᱟᱜ ᱠᱚᱣᱟ, ᱡᱚᱛᱚ ᱰᱤᱥᱴᱨᱤᱠᱴ ᱞᱮᱵᱮᱞ ᱠᱷᱚᱱ ᱩᱱᱠᱩ ᱰᱤᱥᱴᱨᱤᱠᱴ ᱠᱚᱢᱤᱴᱤ ᱠᱟᱹᱢᱤᱭᱟᱹ ᱠᱩᱢᱩᱴ ᱠᱚᱣᱟᱜ ᱠᱟᱛᱷᱟ ᱠᱚᱵᱚᱱ ᱟᱸᱡᱚᱢᱟ᱾ ᱟᱵᱚ ᱮᱥᱮᱠᱟ ᱪᱮᱛᱟᱱ ᱨᱮ ᱥᱮ ᱜᱩᱨᱩ ᱜᱚᱢᱠᱮ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱠᱤᱱ ᱵᱮᱱᱟᱣ ᱟᱠᱟᱫ ᱥᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱚᱠᱟ ᱞᱮᱠᱟᱛᱮ ᱟᱵᱚ ᱢᱤᱫ ᱥᱟᱶᱦᱟ ᱠᱟᱛᱮ ᱢᱤᱫ ᱯᱟᱹᱨᱥᱤ, ᱟᱵᱚᱣᱟᱜ ᱟᱹᱫᱤᱢ ᱟᱹᱨᱥᱤ ᱚᱠᱟ ᱞᱮᱠᱟ ᱛᱮᱵᱚᱱ ᱥᱟᱶᱟᱨ ᱥᱚᱦᱟᱜᱼᱟ, ᱚᱱᱟ ᱠᱚ ᱵᱟᱠᱷᱨᱟ ᱛᱮ ᱡᱟᱦᱟᱸ ᱟᱨᱦᱚᱸ ᱢᱤᱫ ᱜᱚᱢᱠᱮ ᱛᱟᱹᱠᱤᱱ ᱞᱤᱧ ᱱᱮᱦᱚᱨ ᱠᱤᱱᱟ, ᱜᱚᱢᱠᱮ ᱟᱹᱵᱤᱱ ᱱᱚᱣᱟ ᱮᱥᱮᱠᱟ ᱨᱮᱭᱟᱜ ᱠᱟᱛᱷᱟ ᱵᱤᱱ ᱞᱟᱹᱭᱟ, ᱡᱟᱦᱟᱸ ᱫᱚ ᱚᱠᱟ ᱞᱮᱠᱟ ᱛᱮᱵᱚᱱ ᱱᱟᱯᱟᱭᱚᱜᱼᱟ, ᱟᱹᱵᱤᱱ ᱢᱤᱫ ᱵᱟᱨ ᱠᱟᱛᱷᱟ ᱵᱤᱱ ᱞᱟᱹᱭᱟ᱾ ᱟᱹᱰᱤ ᱟᱹᱰᱤ ᱥᱟᱨᱦᱟᱣ᱾ ᱡᱚᱦᱟᱨ᱾ ᱟᱹᱞᱤᱧᱟᱜ ᱧᱩᱛᱩᱢ ᱫᱚ ᱥᱟᱫᱟᱱᱚᱱᱫ ᱯᱨᱚᱥᱟᱫᱽ ᱢᱩᱨᱢᱩ᱾ ᱟᱨ ᱠᱟᱛᱷᱟ ᱱᱚᱰᱮ ᱠᱤᱱ ᱠᱩᱞᱤ ᱠᱮᱫ ᱞᱤᱧᱟ ᱠᱤ ᱟᱥᱮᱠᱟ ᱪᱤᱠᱟᱹᱛᱮ ᱱᱟᱯᱟᱭᱚᱜᱼᱟ? ᱟᱹᱞᱤᱧ ᱥᱮᱱ ᱠᱷᱚᱱ ᱫᱚ ᱱᱚᱣᱟ ᱜᱮᱞᱤᱧ ᱢᱮᱱᱟ, ᱟᱥᱮᱠᱟ ᱫᱚ ᱱᱚᱝᱠᱟᱛᱮ ᱱᱟᱯᱟᱭᱚᱜᱼᱟ ᱥᱮ ᱱᱚᱝᱠᱟᱛᱮ ᱱᱟᱯᱟᱭ ᱰᱟᱦᱟᱨ ᱨᱮ ᱪᱟᱞᱟᱜᱼᱟ, ᱡᱚᱛᱚ ᱠᱚ ᱡᱩᱢᱤᱫ ᱠᱟᱛᱮ ᱛᱟᱦᱮᱸ ᱦᱩᱭᱩᱜᱼᱟ ᱟᱨ ᱡᱩᱢᱤᱫ ᱠᱟᱛᱮ ᱠᱟᱹᱢᱤ ᱦᱩᱭᱩᱜᱼᱟ᱾ ᱡᱩᱢᱤᱫ ᱠᱟᱛᱮ ᱵᱚᱱ ᱛᱟᱦᱮᱸ ᱞᱮᱱᱠᱷᱟᱱ ᱡᱚᱛᱚ ᱠᱚ ᱜᱚᱲᱚ ᱜᱚᱯᱚᱲᱚ ᱟᱨ ᱥᱟᱶᱛᱮ ᱡᱮᱛᱮ ᱟᱥᱮᱠᱟ ᱢᱤᱫ ᱠᱟᱛᱮ ᱪᱟᱞᱟᱣ ᱞᱮᱱᱠᱷᱟᱱ ᱜᱮ ᱱᱟᱯᱟᱭ ᱛᱮ ᱪᱟᱞᱟᱜᱼᱟ ᱟᱨ ᱱᱟᱯᱟᱭ ᱦᱩᱭᱩᱜᱼᱟ᱾ ᱟᱹᱵᱤᱱᱟᱜ ᱠᱤᱪᱷᱩ ᱩᱯᱨᱩᱢ ᱵᱩᱴᱟᱹ ᱵᱤᱱ ᱞᱟᱹᱭᱟ ᱜᱚᱢᱠᱮ? ᱟᱹᱞᱤᱧᱟᱜ ᱩᱯᱨᱩᱢ ᱫᱚ ᱦᱩᱭᱩᱜ ᱠᱟᱱᱟ ᱵᱳᱠᱟᱨᱳ ᱡᱤᱞᱟ, ᱠᱟᱥᱢᱟ ᱯᱨᱚᱠᱷᱚᱸᱰ, ᱟᱹᱛᱩ ᱛᱟᱹᱞᱤᱧ ᱫᱚ ᱯᱚᱱᱰᱟ᱾ ᱟᱨ ᱟᱥᱮᱠᱟ ᱨᱮᱱ ᱫᱚ ᱟᱹᱞᱤᱧ ᱱᱚᱣᱟ ᱡᱟᱦᱟᱸ 2019 ᱠᱷᱚᱱ ᱟᱹᱞᱤᱧ ᱫᱚ ᱮᱡᱩᱠᱮᱥᱚᱱ ᱥᱮᱠᱨᱮᱴᱟᱨᱤ ᱢᱮᱱᱛᱮᱞᱤᱧ ᱠᱟᱹᱢᱤ ᱠᱟᱱ ᱛᱟᱦᱮᱱᱟ᱾ ᱟᱨ ᱱᱤᱛᱚᱜ ᱠᱷᱚᱱ ᱫᱚ ᱡᱟᱦᱟᱸ ᱢᱟᱨᱮ ᱚᱲᱟᱜ ᱥᱮ ᱢᱟᱨᱮ ᱟᱥᱮᱠᱟ, ᱡᱟᱦᱟᱸ 798 2007-8 ᱨᱮᱡᱤᱥᱴᱟᱨ ᱱᱟᱢᱵᱟᱨ, ᱱᱚᱣᱟ ᱨᱮᱜᱮ ᱡᱚᱯᱲᱟᱣ ᱠᱟᱛᱮ ᱱᱟᱯᱟᱭ ᱛᱮ ᱠᱟᱹᱢᱤ ᱦᱩᱭᱩᱜᱼᱟ ᱟᱨ ᱡᱚᱛᱚ ᱠᱚ ᱥᱚᱸᱜᱮ ᱥᱚᱸᱜᱮ ᱞᱟᱦᱟ ᱥᱮᱫ ᱛᱟᱲᱟᱢ ᱦᱩᱭᱩᱜᱼᱟ᱾ ᱤᱱᱟᱹ ᱯᱚᱨᱮ ᱟᱨᱦᱚᱸ ᱡᱷᱟᱲᱠᱷᱚᱸᱰ ᱯᱚᱱᱚᱛ ᱨᱮ ᱡᱟᱦᱟᱸ ᱡᱷᱟᱲᱠᱷᱚᱸᱰ ᱟᱥᱮᱠᱟ ᱚᱠᱟ ᱞᱮᱠᱟᱛᱮ ᱱᱟᱯᱟᱭ ᱛᱮ ᱠᱟᱹᱢᱤ ᱢᱚᱡᱽ ᱦᱩᱭᱩᱜᱼᱟ, ᱚᱱᱟ ᱠᱚ ᱵᱟᱠᱷᱨᱟ ᱛᱮ ᱟᱨᱦᱚᱸ ᱢᱤᱫ ᱜᱚᱢᱠᱮ ᱛᱟᱹᱠᱤᱱ ᱞᱤᱧ ᱠᱩᱞᱤ ᱠᱤᱱᱟ, ᱡᱟᱦᱟᱸ ᱫᱚ ᱟᱵᱚ ᱮᱥᱮᱠᱟ ᱚᱠᱟ ᱞᱮᱠᱟᱛᱮ ᱦᱤᱴᱟᱹᱝ ᱡᱷᱚᱲᱟᱝᱚᱜ ᱠᱟᱱᱟ ᱟᱨ ᱪᱮᱫ ᱞᱮᱠᱟ ᱠᱟᱛᱮ ᱱᱟᱯᱟᱭ ᱛᱮ ᱠᱟᱹᱢᱤ ᱦᱩᱭᱩᱜᱼᱟ, ᱜᱚᱢᱠᱮ ᱵᱤᱱ ᱞᱟᱹᱭᱟ᱾ ᱥᱟᱱᱟᱢ ᱜᱚᱢᱠᱮ ᱠᱚ, ᱟᱹᱞᱤᱧ ᱯᱟᱦᱴᱟ ᱥᱮᱫ ᱠᱷᱚᱱ ᱥᱟᱹᱜᱩᱱ ᱫᱟᱨᱟᱢ ᱞᱟᱥᱟᱲᱦᱮᱫ ᱡᱚᱦᱟᱨ᱾ ᱛᱮᱦᱮᱧ ᱢᱟᱹᱦᱤᱛ 10/11/2021, ᱡᱟᱦᱟᱸ ᱟᱥᱮᱠᱟ ᱨᱮᱭᱟᱜ ᱤᱢᱟᱨᱡᱮᱱᱥᱤ ᱢᱤᱴᱤᱝ ᱫᱚᱦᱚ ᱞᱮᱱ ᱛᱟᱦᱮᱱᱟ, ᱱᱚᱣᱟ ᱟᱥᱮᱠᱟ ᱠᱩᱢᱩᱴ ᱫᱚ 3 ᱵᱚᱪᱷᱚᱨ ᱢᱟᱲᱟᱝ ᱨᱮ ᱡᱟᱦᱟᱸ ᱵᱟᱪᱷᱟᱣ ᱞᱮᱱᱟ, ᱱᱚᱣᱟ ᱠᱩᱢᱩᱴ ᱨᱮᱱ ᱯᱨᱮᱥᱤᱰᱮᱱᱴ ᱞᱮᱠᱟᱛᱮ ᱥᱩᱵᱷᱟᱥ ᱪᱚᱱᱫᱽ ᱢᱟᱱᱰᱤ, ᱡᱮᱱᱟᱨᱮᱞ ᱥᱮᱠᱨᱮᱴᱟᱨᱤ ᱞᱮᱠᱟᱛᱮ ᱥᱚᱝᱠᱚᱨ ᱥᱚᱨᱮᱱ ᱠᱤᱱ ᱵᱟᱪᱷᱚᱱ ᱞᱮᱱᱟ᱾ ᱥᱟᱶᱛᱮ ᱟᱨ ᱜᱚᱢᱠᱮ ᱠᱚᱦᱚᱸ ᱠᱚ ᱵᱟᱪᱷᱚᱱ ᱮᱱᱟ᱾ ᱚᱱᱟ ᱛᱟᱞᱟᱨᱮ ᱱᱩᱠᱤᱱᱟᱜ ᱠᱟᱹᱢᱤ ᱦᱚᱨᱟ ᱡᱷᱟᱲᱠᱷᱚᱸᱰ ᱯᱚᱱᱚᱛ ᱨᱮᱱ executive, state executive, district executive, ᱚᱞ ᱤᱛᱩᱱ ᱟᱥᱲᱟ ᱥᱮ ᱵᱨᱟᱧᱪ ᱮᱠᱡᱤᱠᱤᱭᱩᱴᱤᱵᱷ ᱠᱚ ᱱᱩᱠᱤᱱᱟᱜ ᱠᱟᱹᱢᱤ ᱦᱚᱨᱟ ᱛᱟᱹᱠᱤᱱ ᱧᱮᱞ ᱠᱟᱛᱮ ᱵᱟᱝ ᱠᱚ ᱠᱩᱥᱤ ᱨᱟᱹᱥᱠᱟᱹ ᱞᱮᱱᱟ᱾ ᱟᱹᱠᱤᱱ ᱫᱚ ᱢᱤᱫᱴᱟᱝ ᱥᱳᱥᱟᱭᱴᱤ ᱞᱮᱠᱟ ᱫᱚ ᱵᱟᱝ, ᱢᱤᱫᱴᱟᱝ ᱤᱱᱰᱤᱵᱷᱤᱡᱩᱣᱟᱞ ᱞᱮᱠᱟ ᱠᱤᱱ ᱠᱟᱹᱢᱤ ᱛᱟᱦᱮᱱᱟ᱾ ᱚᱱᱟ ᱠᱷᱟᱹᱛᱤᱨ ᱛᱮᱦᱮᱧᱟᱜ ᱫᱩᱲᱩᱵ ᱨᱮ ᱱᱚᱣᱟ ᱜᱮ ᱜᱚᱴᱟᱭᱮᱱᱟ, ᱩᱱᱠᱤᱱ ᱫᱚ ᱱᱚᱣᱟ ᱜᱟᱶᱛᱟ ᱥᱮᱫ ᱠᱷᱚᱱ ᱠᱩᱢᱩᱴ ᱨᱮᱫᱚ ᱵᱚᱱ ᱤᱠᱟᱹ ᱟᱹᱠᱤᱱᱟ ᱟᱨ ᱩᱱᱠᱤᱱ ᱠᱷᱚᱱ ᱥᱟᱦᱟ ᱠᱟᱛᱮ ᱜᱩᱨᱩ ᱜᱚᱢᱠᱮᱭᱟᱜ ᱡᱟᱦᱟᱸ ᱢᱟᱲᱟᱝ ᱠᱷᱚᱱ ᱡᱮ ᱵᱮᱱᱟᱣ ᱟᱠᱟᱱ ᱨᱚᱛᱚᱱ ᱠᱩᱢᱟᱨ ᱢᱟᱱᱰᱤ ᱡᱮᱱᱟᱨᱮᱞ ᱥᱮᱠᱨᱮᱴᱟᱨᱤ ᱟᱨ ᱯᱨᱮᱥᱤᱰᱮᱱᱴ ᱵᱟᱦᱟᱫᱩᱨ ᱥᱚᱨᱮᱱ, ᱱᱩᱠᱤᱱᱟᱜ ᱡᱟᱸᱜᱟ ᱨᱮ ᱞᱟᱦᱟ ᱠᱟᱛᱮ ᱜᱮᱵᱚᱱ ᱛᱟᱲᱟᱢᱟ᱾ ᱪᱮᱫᱟᱜ ᱡᱮ ᱱᱩᱠᱤᱱ ᱴᱷᱮᱱ ᱫᱚ 1966 ᱥᱟᱞᱮ ᱠᱷᱚᱱ ᱥᱮ ᱱᱤᱛ ᱦᱟᱹᱵᱤᱡ ᱥᱟᱱᱟᱢ ᱚᱨᱤᱡᱤᱱᱟᱞ ᱰᱚᱠᱩᱢᱮᱱᱴᱥ ᱢᱮᱱᱟᱜᱼᱟ᱾ ᱢᱮᱱᱠᱷᱟᱱ ᱥᱩᱵᱷᱟᱥ ᱪᱚᱸᱫᱽ ᱢᱟᱱᱰᱤ, ᱥᱚᱝᱠᱚᱨ ᱥᱚᱨᱮᱱ ᱛᱤᱠᱤᱱ ᱥᱟᱞᱟᱜ ᱠᱷᱚᱡᱽ ᱛᱚᱞᱟᱥ ᱦᱩᱭ ᱞᱮᱱᱟ ᱰᱚᱠᱩᱢᱮᱱᱴᱥ ᱠᱚ, ᱢᱮᱱᱠᱷᱟᱱ ᱱᱩᱠᱤᱱ ᱴᱷᱮᱱ ᱪᱮᱫ ᱦᱚᱸ ᱚᱨᱤᱡᱤᱱᱟᱞ ᱰᱚᱠᱩᱢᱮᱱᱴᱥ ᱠᱚ ᱵᱟᱹᱱᱩᱜᱼᱟ᱾ ᱟᱹᱠᱤᱱᱟᱜ ᱟᱭᱰᱮᱱᱴᱤᱴᱤ ᱠᱟᱨᱰ ᱦᱚᱸ ᱵᱟᱹᱱᱩᱜᱼᱟ, ᱥᱮ ᱟᱹᱠᱤᱱ ᱠᱷᱚᱱ ᱢᱟᱲᱟᱝ ᱨᱮᱱᱟᱜ ᱡᱟᱦᱟᱱᱟᱜ ᱰᱚᱠᱩᱢᱮᱱᱴᱥ ᱠᱚᱦᱚᱸ ᱵᱟᱹᱱᱩᱜᱼᱟ, ᱥᱮ ᱨᱮᱡᱤᱥᱴᱨᱮᱥᱚᱱ ᱚᱯᱷᱤᱥ ᱨᱮᱦᱚᱸ ᱱᱩᱠᱤᱱᱟᱜ ᱧᱩᱛᱩᱢ ᱵᱟᱹᱱᱩᱜ ᱠᱷᱟᱹᱛᱤᱨ ᱛᱮ ᱥᱟᱱᱟᱢ ᱦᱚᱲᱛᱮ ᱥᱟᱞᱟ ᱜᱚᱴᱟᱭᱮᱱᱟ, ᱛᱮᱦᱮᱧ ᱫᱚ ᱱᱚᱣᱟ ᱠᱩᱢᱩᱴ ᱵᱟᱹᱜᱤ ᱠᱟᱛᱮ ᱢᱟᱲᱟᱝ ᱛᱮᱭᱟᱜ ᱨᱚᱛᱚᱱ ᱢᱟᱱᱰᱤᱭᱟᱜ ᱠᱚᱢᱤᱴᱤ ᱜᱮ ᱯᱟᱸᱡᱟ ᱠᱟᱛᱮ ᱜᱩᱨᱩ ᱜᱚᱢᱠᱮᱭᱟᱜ ᱠᱩᱠᱢᱩ ᱥᱮ ᱡᱚᱥ ᱚᱞᱪᱤᱠᱤ ᱨᱮᱵᱚ ᱜᱮᱞᱮ ᱵᱤᱞᱤ ᱦᱚᱪᱚᱭᱟ᱾ ᱚᱱᱟᱛᱮ ᱥᱴᱮᱴ, ᱰᱤᱥᱴᱨᱤᱠᱴ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ, ᱵᱟᱦᱟᱫᱩᱨ ᱥᱚᱨᱮᱱ ᱟᱨ ᱨᱚᱛᱚᱱ ᱠᱩᱢᱟᱨ ᱢᱟᱱᱰᱤᱭᱟᱜ ᱠᱚᱢᱤᱴᱤ ᱨᱮ ᱡᱚᱯᱲᱟᱣ ᱠᱟᱛᱮ ᱢᱮᱢᱵᱚᱨ ᱵᱚᱱ ᱵᱮᱱᱟᱜ ᱢᱟ, ᱱᱩᱠᱤᱱ ᱥᱟᱞᱟᱜ ᱵᱚᱱ ᱠᱟᱹᱢᱤ ᱢᱟ ᱟᱨ ᱚᱞᱪᱤᱠᱤ ᱚᱲᱟᱜ ᱚᱲᱟᱜ ᱥᱮᱴᱮᱨ ᱨᱮᱭᱟᱜ ᱵᱚᱱ ᱠᱩᱨᱩᱢᱩᱴᱩᱭ ᱢᱟ᱾ ᱱᱤᱱᱟᱹᱜ ᱢᱮᱱ ᱠᱟᱛᱮ ᱜᱮ ᱟᱹᱞᱤᱧᱟᱜ ᱠᱟᱛᱷᱟ ᱫᱚᱞᱤᱧ ᱢᱩᱪᱟᱹᱫ ᱮᱫᱟ᱾ ᱟᱹᱰᱤ ᱟᱹᱰᱤ ᱥᱟᱨᱦᱟᱣ ᱜᱚᱢᱠᱮ᱾ ᱤᱱᱟᱹ ᱛᱟᱭᱚᱢ ᱟᱨᱦᱚᱸ ᱢᱤᱫ ᱜᱚᱢᱠᱮ ᱛᱟᱹᱠᱤᱱ ᱞᱤᱧ ᱠᱩᱞᱤ ᱠᱤᱱᱟ ᱟᱹᱠᱤᱱᱟᱜ ᱫᱤᱥ ᱦᱩᱫᱤᱥ᱾ ᱜᱚᱢᱠᱮ, ᱟᱹᱵᱤᱱᱟᱜ ᱚᱱᱛᱚᱨ ᱢᱚᱱᱮ ᱡᱤᱣᱤ ᱨᱮᱭᱟᱜ ᱠᱟᱛᱷᱟ ᱵᱤᱱ ᱞᱟᱹᱭᱟ, ᱡᱟᱦᱟᱸ ᱫᱚ ᱮᱥᱮᱠᱟ, ᱡᱟᱦᱟᱸ ᱩᱱᱟᱹᱜ ᱨᱟᱱᱤᱝ ᱠᱟᱹᱢᱤ ᱦᱩᱭᱩᱜ ᱠᱟᱱ ᱛᱟᱦᱮᱱᱟ, GS ᱢᱟᱱᱚᱛᱟᱱ ᱥᱚᱝᱠᱚᱨ ᱥᱚᱨᱮᱱ ᱜᱚᱢᱠᱮ ᱛᱟᱹᱠᱤᱱ ᱟᱨ ᱯᱨᱮᱥᱤᱰᱮᱱᱴ ᱢᱟᱱᱚᱛᱟᱱ ᱥᱩᱵᱷᱟᱥ ᱪᱚᱱᱫᱨᱚ ᱢᱟᱨᱰᱤ ᱜᱚᱢᱠᱮ ᱛᱟᱹᱠᱤᱱ, ᱱᱩᱠᱤᱱᱟᱜ ᱠᱟᱹᱢᱤ ᱦᱚᱨᱟ ᱨᱮ ᱟᱵᱮᱱ ᱪᱮᱫ ᱵᱟᱝᱵᱮᱱ ᱠᱩᱥᱤ ᱞᱮᱱᱛᱮ ᱪᱮᱫᱟᱜ ᱵᱮᱱ ᱤᱠᱟᱹᱭᱮᱫᱟ? ᱟᱨ ᱢᱟᱲᱟᱝ ᱥᱮᱫ ᱠᱟᱹᱢᱤ ᱚᱠᱟ ᱞᱮᱠᱟ ᱵᱮᱱ ᱩᱭᱦᱟᱹᱨ ᱠᱟᱜᱼᱟ, ᱱᱚᱣᱟ ᱵᱟᱠᱷᱨᱟ ᱛᱮᱵᱮᱱ ᱞᱟᱹᱭᱟ᱾ ᱟᱹᱰᱤ ᱟᱹᱰᱤ ᱥᱟᱨᱦᱟᱣ᱾ ᱡᱟᱦᱟᱸ ᱠᱩᱢᱩᱴ 3 ᱯᱷᱮᱵᱽᱨᱩᱣᱟᱨᱤ 2019 ᱨᱮ ᱵᱮᱱᱟᱣ ᱞᱮᱱ ᱛᱟᱦᱮᱸ ᱠᱟᱱᱟ, ᱱᱚᱣᱟ ᱠᱩᱢᱩᱴ ᱫᱚ ᱮᱲᱮ ᱟᱨ ᱮᱯᱮᱲᱮ ᱛᱮ ᱵᱮᱱᱟᱣ ᱞᱮᱱ ᱛᱟᱦᱮᱸ ᱠᱟᱱᱟ᱾ ᱱᱚᱣᱟ ᱮᱲᱮ ᱟᱨ ᱮᱯᱮᱲᱮ ᱠᱩᱢᱩᱴ ᱨᱮ ᱡᱟᱦᱟᱸ ᱯᱨᱮᱥᱤᱰᱮᱱᱴ ᱞᱮᱠᱟ ᱛᱮᱠᱤᱱ ᱵᱟᱪᱷᱚᱱ ᱞᱮᱱ ᱛᱟᱦᱮᱸ ᱠᱟᱱᱟ ᱥᱩᱵᱷᱟᱥ ᱢᱟᱨᱰᱤ ᱜᱚᱢᱠᱮ ᱛᱟᱹᱠᱤᱱ ᱟᱨ ᱡᱤ ᱮᱥ ᱥᱚᱝᱠᱚᱨ ᱥᱚᱨᱮᱱ ᱛᱟᱹᱠᱤᱱ ᱠᱤᱱ ᱵᱟᱪᱷᱟᱣ ᱞᱮᱱ ᱛᱟᱦᱮᱸ ᱠᱟᱱᱟ᱾ ᱩᱱ ᱚᱠᱛᱚ ᱫᱚ ᱱᱚᱣᱟ ᱱᱚᱝᱠᱟ ᱵᱟᱵᱚ ᱴᱷᱤᱠᱟᱹ ᱞᱮᱫ ᱛᱟᱦᱮᱸ ᱠᱟᱱᱟ ᱡᱮ ᱱᱩᱠᱤᱱ ᱫᱚᱠᱤᱱ ᱮᱲᱮ ᱠᱟᱱ ᱛᱟᱦᱮᱸ ᱠᱟᱱᱟ ᱢᱮᱱᱛᱮ᱾ ᱮᱱᱠᱷᱟᱱ ᱱᱤᱛᱚᱜ ᱟᱵᱚ ᱵᱚ ᱴᱷᱤᱠᱟᱹ ᱧᱟᱢ ᱠᱮᱜᱼᱟ, ᱠᱟᱹᱢᱤ ᱠᱟᱹᱢᱤ ᱛᱮ ᱱᱚᱜᱼᱚᱭ 3 ᱥᱮᱨᱢᱟ ᱦᱩᱭᱮᱱᱟ᱾ 3 ᱥᱮᱨᱢᱟ ᱨᱮ ᱱᱚᱣᱟ ᱵᱚᱱ ᱴᱷᱤᱠᱟᱹ ᱧᱟᱢ ᱠᱮᱜᱼᱟ, ᱱᱚᱣᱟ ᱡᱟᱦᱟᱸ ᱠᱩᱢᱩᱴ ᱵᱮᱱᱟᱣ ᱞᱮᱱ ᱛᱟᱦᱮᱸ ᱠᱟᱱᱟ, ᱱᱚᱣᱟ ᱫᱚ ᱮᱲᱮ ᱮᱯᱮᱲᱮ ᱠᱩᱢᱩᱴ ᱛᱟᱦᱮᱸ ᱠᱟᱱᱟ᱾ ᱚᱱᱟᱛᱮ ᱱᱩᱠᱤᱱ ᱵᱮᱱᱟᱣ ᱠᱩᱢᱩᱴ ᱠᱷᱚᱱ ᱫᱚ ᱟᱵᱚ ᱫᱚᱵᱚ ᱥᱟᱦᱟᱭᱮᱱᱟ ᱛᱮᱦᱮᱧ ᱠᱷᱚᱱᱟᱜ᱾ ᱟᱨ ᱱᱩᱠᱤᱱ ᱫᱚ ᱱᱚᱣᱟ ᱡᱟᱦᱟᱸ ᱠᱩᱢᱩᱴ ᱛᱟᱦᱮᱸ ᱠᱟᱱ ᱛᱟᱦᱮᱸᱫ, ᱛᱮᱦᱮᱧ ᱠᱷᱚᱱ ᱫᱚᱵᱚ ᱵᱷᱟᱜᱟᱣ ᱮᱱᱟ ᱚᱸᱰᱮ ᱠᱷᱚᱱᱟᱜ ᱫᱚ᱾ ᱟᱨ ᱱᱚᱣᱟ ᱢᱟᱲᱟᱝ ᱡᱟᱦᱟᱸ ᱞᱟᱦᱟ ᱛᱟᱦᱮᱸ ᱠᱟᱱᱟ 2018 ᱠᱷᱚᱱ, ᱢᱟᱱᱮ 33, 66, 65 ᱨᱮ ᱡᱟᱦᱟᱸ ᱠᱩᱢᱩᱴ ᱛᱟᱦᱮᱸ ᱠᱟᱱᱟ, ᱚᱱᱟ ᱠᱩᱢᱩᱴ ᱨᱮ ᱟᱵᱚ ᱫᱚᱵᱚ ᱥᱮᱱ ᱮᱱᱟ᱾ ᱥᱟᱹᱨᱤ ᱠᱩᱢᱩᱴ ᱥᱟᱶᱛᱮ ᱥᱟᱶᱛᱟ ᱵᱚ ᱠᱟᱹᱢᱤᱭᱟ, ᱥᱟᱶᱛᱟ ᱵᱚ ᱞᱟᱦᱟᱭᱟ, ᱚᱞᱪᱤᱠᱤ ᱵᱚᱱ ᱞᱟᱦᱟᱭᱟ, ᱚᱞᱪᱤᱠᱤ ᱵᱚᱱ ᱚᱲᱟᱜ ᱚᱲᱟᱜ ᱵᱚ ᱥᱮᱴᱮᱨᱟ ᱢᱮᱱᱛᱮ᱾ ᱡᱚᱦᱟᱨ ᱜᱮ᱾ ᱟᱹᱰᱤ ᱟᱹᱰᱤ ᱥᱟᱨᱦᱟᱣ ᱡᱟᱦᱟᱸ ᱜᱚᱢᱠᱮ ᱛᱟᱹᱠᱤᱱ ᱠᱤᱱ ᱞᱟᱹᱭ ᱠᱮᱜᱼᱟ, ᱥᱟᱹᱨᱤᱭᱟᱜ ᱜᱮ ᱡᱟᱦᱟᱸ ᱟᱵᱚ ᱮᱥᱮᱠᱟ ᱞᱟᱹᱜᱤᱫ ᱛᱮ ᱟᱨᱦᱚᱸ ᱢᱤᱫ ᱜᱚᱢᱠᱮ ᱛᱟᱹᱠᱤᱱ ᱞᱤᱧ ᱠᱩᱞᱤ ᱠᱤᱱᱟ, ᱡᱟᱦᱟᱸ ᱫᱚ ᱵᱳᱠᱟᱨᱳ ᱰᱤᱥᱴᱨᱤᱠᱴ ᱠᱚᱢᱤᱴᱤ ᱥᱮᱠᱨᱮᱴᱟᱨᱤ ᱢᱟᱱᱚᱛᱟᱱ ᱥᱩᱢᱤᱛ ᱢᱩᱨᱢᱩ ᱜᱚᱢᱠᱮ, ᱟᱹᱵᱤᱱ ᱡᱟᱦᱟᱸ ᱱᱚᱣᱟ ᱮᱥᱮᱠᱟ ᱤᱫᱤ ᱠᱟᱛᱮ ᱢᱤᱫ ᱵᱟᱨ ᱠᱟᱛᱷᱟ ᱵᱤᱱ ᱞᱟᱹᱭᱟ ᱡᱮ ᱟᱵᱚ ᱚᱞᱪᱤᱠᱤ ᱨᱮ ᱛᱤᱱᱟᱹᱜ ᱨᱟᱹᱥᱠᱟᱹ ᱵᱩᱡᱷᱟᱹᱜ ᱠᱟᱱᱟ ᱟᱨ ᱚᱞᱪᱤᱠᱤ ᱛᱤᱱᱟᱹᱜ ᱞᱟᱹᱠᱛᱤᱭᱟᱱ ᱡᱤᱱᱤᱥ ᱠᱟᱱᱟ, ᱟᱹᱵᱤᱱᱟᱜ ᱫᱤᱥ ᱦᱩᱫᱤᱥ ᱮᱥᱮᱠᱟ ᱤᱫᱤ ᱠᱟᱛᱮ ᱢᱤᱫ ᱵᱟᱨ ᱠᱟᱛᱷᱟ ᱵᱤᱱ ᱞᱟᱹᱭᱟ᱾ ᱟᱹᱰᱤ ᱟᱹᱰᱤ ᱥᱟᱨᱦᱟᱣ ᱜᱚᱢᱠᱮ, ᱟᱨᱤᱧ ᱥᱟᱨᱦᱟᱣ ᱵᱮᱱᱟ ᱡᱮ ᱟᱹᱞᱤᱧ ᱦᱚᱸ ᱱᱚᱣᱟ ᱵᱟᱠᱷᱨᱟ ᱛᱮ ᱠᱩᱞᱤ ᱠᱮᱫ ᱞᱤᱧᱟ ᱵᱮᱱ ᱡᱮ ᱡᱮᱞᱮᱠᱟ ᱟᱥᱮᱠᱟᱣᱟᱜ ᱠᱟᱹᱢᱤ ᱦᱚᱨᱟ ᱟᱨ ᱞᱟᱦᱟ ᱛᱮᱦᱚᱸ ᱠᱟᱹᱢᱤ ᱦᱚᱨᱟ, ᱥᱮᱫᱟᱭ ᱠᱷᱚᱱ ᱜᱮ ᱠᱟᱹᱢᱤ ᱦᱚᱨᱟ ᱩᱱᱤᱭᱟᱜ ᱡᱮᱞᱮᱠᱟ ᱢᱮᱱᱟᱜ ᱛᱟᱭᱟ, ᱟᱨ ᱥᱟᱶᱛᱮ ᱱᱤᱛᱚᱜᱟᱜ ᱦᱚᱸ, ᱟᱨ ᱥᱟᱶᱛᱮ ᱟᱵᱚᱣᱟᱜ ᱱᱤᱛᱚᱜ ᱚᱞᱚᱜ ᱯᱟᱲᱦᱟᱜ ᱨᱮᱦᱚᱸ ᱚᱞᱪᱤᱠᱤ ᱵᱟᱠᱷᱨᱟ, ᱟᱨ ᱥᱟᱶ ᱥᱟᱶᱛᱮ ᱥᱟᱱᱛᱟᱲᱤ ᱨᱮᱱᱟᱜ ᱩᱱᱟᱹᱜ ᱢᱟᱦᱟᱛᱛᱚ ᱰᱷᱮᱨ ᱠᱟᱱᱟ᱾ ᱠᱷᱟᱥᱠᱟᱨ ᱱᱤᱛᱚᱜ ᱟᱵᱮᱱ ᱧᱮᱞᱟ ᱠᱤ ᱚᱞᱚᱜ ᱯᱟᱲᱦᱟᱜ ᱨᱮ ᱡᱟᱵ ᱠᱷᱚᱡ ᱱᱚᱣᱟ ᱞᱟᱦᱟ ᱛᱮᱦᱚᱸ ᱛᱟᱦᱮᱸ ᱞᱮᱱᱟ, ᱱᱤᱛᱚᱜᱟᱜ ᱦᱚᱸ ᱡᱟᱵ ᱠᱷᱚᱡ ᱱᱚᱣᱟ ᱱᱤᱭᱳᱡᱚᱱ ᱱᱚᱣᱟ ᱱᱤᱛᱤ ᱵᱮᱱᱟᱣ ᱠᱟᱫᱟᱭ ᱠᱤ ᱡᱟᱦᱟᱸ JSSC ᱵᱟᱠᱷᱨᱟ ᱛᱮᱦᱚᱸ, ᱡᱮᱭᱥᱮ JSSC ᱨᱮ ᱦᱤᱱᱫᱤ, ᱟᱨ ᱤᱝᱞᱤᱥ ᱚᱪᱚᱜ ᱠᱟᱛᱮ ᱠᱷᱚᱡ ᱡᱚᱛᱚ ᱠᱚᱠᱚ ᱟᱨᱚ ᱠᱚ ᱮᱵᱷᱮᱱ ᱟᱠᱟᱱᱟ᱾ ᱚᱱᱟᱛᱮ ᱡᱮᱛᱮ ᱦᱚᱲ ᱜᱮ ᱠᱚ ᱪᱟᱦᱟᱣᱮᱫᱼᱟ ᱠᱤ ᱚᱞ ᱪᱤᱠᱤ ᱵᱟᱠᱷᱨᱟ ᱛᱮ ᱪᱮᱫ ᱞᱮᱠᱟ ᱟᱵᱚᱣᱟᱜ ᱟᱭᱳ ᱟᱲᱟᱝ ᱵᱚ ᱥᱮᱬᱟᱭᱟ᱾ ᱚᱱᱟᱛᱮ ᱡᱚᱛᱚ ᱠᱚᱠᱚ ᱪᱟᱦᱟᱣᱮᱫᱼᱟ᱾ ᱟᱨ ᱥᱟᱶᱛᱮ ᱟᱞᱮᱭᱟᱜ ᱦᱚᱸ ᱠᱩᱠᱢᱩ ᱥᱟᱶᱛᱮ ᱢᱤᱥᱚᱱ ᱦᱚᱸ ᱢᱮᱱᱟᱜᱼᱟ ᱠᱤ 2025 ᱢᱤᱥᱚᱱ, ᱚᱱᱟ ᱢᱤᱥᱚᱱ ᱛᱮ ᱠᱤ ᱚᱲᱟᱜ ᱚᱲᱟᱜ ᱚᱞ ᱪᱤᱠᱤ ᱪᱮᱫ ᱞᱮᱠᱟ ᱛᱮᱵᱚ ᱥᱮᱴᱮᱨᱟ, ᱚᱱᱟ ᱫᱷᱟᱨᱟᱛᱮ ᱟᱞᱮᱭᱟᱜ ᱰᱤᱥᱴᱤᱠ ᱥᱮᱫ ᱠᱷᱚᱱ ᱡᱮ ᱠᱩᱨᱩᱢᱩᱴᱩ ᱢᱮᱱᱟᱜᱼᱟ ᱠᱤ ᱡᱟᱭᱜᱟ ᱡᱟᱭᱜᱟ ᱨᱮ ᱚᱞ ᱤᱛᱩᱱ ᱟᱥᱲᱟ ᱡᱷᱤᱡ ᱥᱟᱶᱛᱮ ᱪᱮᱫ ᱞᱮᱠᱟᱛᱮ ᱡᱚᱛᱚ ᱦᱚᱲ ᱠᱚᱵᱚ ᱥᱮᱪᱮᱫ ᱠᱚᱣᱟ᱾ ᱚᱱᱟ ᱥᱮᱪᱮᱫ ᱨᱮ ᱡᱚᱛᱚ ᱡᱮᱞᱟ ᱠᱚᱢᱤᱴᱤ ᱨᱮᱱ ᱥᱟᱶᱛᱮ ᱢᱟᱪᱮᱫ ᱢᱟᱪᱮᱫᱤᱭᱟᱹ ᱠᱚ ᱟᱞᱮ ᱞᱮ ᱠᱩᱨᱩᱢᱩᱴᱩ ᱠᱟᱱᱟ᱾ ᱟᱨ ᱥᱟᱶᱛᱮ ᱥᱴᱮᱴ ᱠᱚᱢᱤᱴᱤ ᱨᱮᱱ ᱡᱮᱛᱮ ᱯᱚᱫᱟᱫᱷᱤᱠᱟᱨᱤ ᱠᱚ ᱚᱱᱠᱟ ᱜᱚᱲᱚ ᱥᱚᱦᱚᱫ ᱠᱚ ᱮᱢᱟᱞᱮ ᱠᱟᱱᱟ ᱠᱤ ᱪᱮᱫ ᱞᱮᱠᱟᱛᱮ ᱡᱚᱛᱚ ᱦᱚᱲ ᱠᱚᱵᱚ ᱢᱤᱥᱚᱱ 2025 ᱛᱮ ᱡᱚᱛᱚ ᱦᱚᱲ ᱵᱚᱱ ᱥᱮᱪᱮᱫ ᱟᱠᱚᱣᱟ᱾ ᱡᱚᱛᱚ ᱦᱚᱲ, ᱢᱩᱪᱟᱹᱫ ᱦᱚᱲ ᱡᱮᱛᱱᱟ ᱥᱟᱱᱛᱟᱲᱤ ᱟᱵᱚ ᱢᱮᱱᱟᱜ ᱵᱚᱱᱟ, ᱡᱚᱛᱚ ᱦᱚᱲ ᱢᱤᱥᱚᱱ 2025 ᱡᱟᱦᱟᱸ ᱜᱩᱨᱩ ᱜᱚᱢᱠᱮ ᱚᱞ ᱪᱤᱠᱤ ᱮ ᱮᱛᱚᱦᱚᱵ ᱞᱮᱫᱟ, ᱚᱱᱟ ᱨᱮᱱᱟᱜ 100 ᱥᱟᱞ ᱯᱩᱨᱟᱹᱜ ᱠᱟᱱᱟ᱾ ᱚᱱᱟ 100 ᱥᱟᱞ ᱯᱩᱨᱟᱹᱣ ᱢᱩᱪᱟᱹᱫ ᱨᱮ ᱡᱚᱛᱚ ᱠᱚ ᱚᱞ ᱪᱤᱠᱤ ᱛᱮᱵᱚ ᱥᱮᱪᱮᱫᱚᱜᱼᱟ᱾ ᱢᱟ ᱛᱚᱵᱮ ᱡᱚᱦᱟᱨ ᱜᱮ᱾ ᱤᱱᱟᱹ ᱛᱟᱭᱚᱢ ᱡᱟᱦᱟᱸ ᱦᱟᱡᱟᱨᱤᱵᱟᱜᱽ ᱰᱤᱥᱴᱤᱠ ᱠᱷᱚᱱ ᱠᱤᱱ ᱦᱮᱡ ᱟᱠᱟᱱᱟ, ᱩᱱᱠᱤᱱ ᱟᱹᱠᱤᱱᱟᱜ ᱚᱞ ᱪᱤᱠᱤ ᱪᱮᱛᱟᱱ ᱨᱮ ᱛᱤᱱᱟᱹᱜ ᱠᱩᱨᱩᱢᱩᱴᱩ ᱠᱤᱱ ᱞᱟᱜᱟᱣ ᱟᱠᱟᱱᱟ, ᱢᱤᱫ ᱵᱟᱨ ᱠᱟᱛᱷᱟ ᱩᱱᱠᱤᱱ ᱠᱷᱟᱴᱚ ᱛᱮᱠᱤᱱ ᱞᱟᱹᱭ ᱥᱚᱫᱚᱨᱟ᱾ ᱜᱚᱢᱠᱮ, ᱟᱹᱵᱤᱱ ᱢᱤᱫ ᱵᱟᱨ ᱠᱟᱛᱷᱟ ᱵᱤᱱ ᱞᱟᱹᱭᱟ᱾ ᱟᱭᱢᱟ ᱥᱟᱨᱦᱟᱣ ᱥᱟᱶᱛᱮ ᱡᱚᱦᱟᱨ᱾ ᱤᱧ ᱜᱮ ᱫᱮᱵᱤᱨᱟᱢ ᱴᱩᱰᱩ, ᱦᱟᱡᱟᱨᱤᱵᱟᱜᱽ ᱰᱤᱥᱴᱤᱠ ᱠᱷᱚᱱᱟᱜ ᱟᱨ ᱡᱷᱟᱲᱠᱷᱚᱸᱰ ᱯᱚᱱᱚᱛ ᱠᱷᱚᱱᱟᱜ᱾ ᱟᱨ ᱤᱧ ᱫᱚ ᱡᱟᱦᱟᱸ ᱞᱮᱠᱟᱛᱮ ᱱᱤᱛ ᱦᱟᱹᱵᱤᱡ ᱦᱟᱸᱜ ᱟᱹᱰᱤ ᱨᱟᱹᱥᱠᱟᱹ ᱥᱟᱞᱟᱜ ᱡᱷᱟᱲᱠᱷᱚᱸᱰ ᱟᱥᱮᱠᱟ ᱠᱷᱚᱱᱟᱜ ᱤᱧ ᱠᱟᱹᱢᱤᱭᱟᱹ ᱞᱮᱠᱟᱛᱤᱧ ᱠᱟᱹᱢᱤ ᱠᱟᱱ ᱛᱟᱦᱮᱱᱟ, ᱥᱮ ᱤᱝᱞᱤᱥ ᱫᱚ ᱦᱟᱸᱜ ᱮᱠᱡᱤᱠᱤᱭᱩᱴᱤᱵᱷ ᱢᱮᱢᱵᱟᱨ ᱞᱮᱠᱟᱛᱤᱧ ᱛᱟᱦᱮᱸ ᱠᱟᱱᱟ᱾ ᱟᱨ ᱱᱚᱣᱟ ᱨᱮ ᱟᱹᱰᱤ ᱫᱟᱭᱤᱛᱛᱚ ᱩᱴᱷᱟᱹᱣ ᱦᱩᱭᱩᱜ ᱠᱟᱱ ᱛᱟᱦᱮᱱᱟ ᱠᱟᱹᱢᱤ ᱨᱮ᱾ ᱟᱫᱚ ᱱᱚᱣᱟ ᱛᱟᱞᱟᱢᱟᱞᱟ ᱛᱮ ᱦᱟᱸᱜ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ ᱡᱮ ᱤᱧ ᱫᱚ ᱥᱟᱱᱛᱟᱲ ᱛᱟᱦᱮᱱ ᱛᱩᱞᱩᱡ ᱥᱟᱱᱛᱟᱲ ᱨᱚᱲ ᱦᱚᱸᱧ ᱵᱟᱲᱟᱭᱟ, ᱟᱨ ᱥᱟᱶᱛᱮ ᱨᱮ ᱱᱟᱦᱟᱜ ᱦᱤᱱᱫᱤ ᱤᱝᱞᱤᱥ ᱦᱚᱸᱧ ᱵᱟᱲᱟᱭ ᱜᱮᱭᱟ᱾ ᱟᱨ ᱥᱟᱶᱛᱮ ᱨᱮ ᱱᱟᱦᱟᱜ ᱟᱹᱰᱤ ᱟᱭᱢᱟ ᱦᱚᱲ ᱚᱱᱠᱟ ᱢᱮᱱᱟᱜ ᱠᱚᱣᱟ ᱡᱟᱦᱟᱸ ᱫᱚ ᱚᱞ ᱪᱤᱠᱤ ᱠᱚ ᱦᱟᱸᱜ ᱵᱟᱠᱚ ᱠᱩᱥᱤᱭᱟᱜᱼᱟ᱾ ᱟᱫᱚ ᱡᱟᱦᱟᱸᱴᱟᱜ ᱡᱤᱱᱤᱥ ᱵᱟᱝ ᱮᱢ ᱵᱟᱲᱟᱭᱟ, ᱚᱱᱟ ᱫᱚ ᱥᱮᱬᱟ ᱫᱚᱨᱠᱟᱨ ᱠᱟᱱᱟ, ᱟᱹᱠᱤᱞᱚᱜ ᱫᱚᱨᱠᱟᱨ ᱠᱟᱱᱟ᱾ ᱟᱫᱚ ᱱᱚᱜᱼᱚ ᱱᱚᱝᱠᱟᱱ ᱠᱟᱛᱷᱟ᱾ ᱟᱨ ᱟᱹᱰᱤ ᱟᱭᱢᱟ ᱦᱚᱲ ᱠᱚ ᱞᱟᱹᱭᱟ ᱵᱟᱝ ᱡᱮ ᱥᱟᱱᱛᱟᱲ ᱯᱟᱨᱜᱟᱱᱟ ᱨᱮᱱ ᱫᱚ ᱱᱚᱣᱟ ᱚᱞᱪᱤᱠᱤ ᱫᱚ ᱟᱫᱚ ᱵᱟᱝ ᱠᱚ ᱠᱩᱥᱤᱭᱟᱜᱼᱟ᱾ ᱱᱤᱛᱚᱜ ᱦᱚᱸ ᱡᱩᱫᱤ ᱜᱚᱜᱚ ᱢᱟᱛᱚ ᱦᱟᱸᱜ ᱚᱞᱚᱜ, ᱡᱟᱦᱟᱸᱭ ᱜᱮ ᱮᱱᱛᱮᱫ ᱥᱮᱫᱟᱭ ᱨᱮᱱ ᱦᱚᱲ ᱢᱟ ᱦᱟᱸᱜ ᱦᱤᱱᱫᱤ ᱤᱝᱞᱤᱥ ᱛᱮ ᱦᱟᱸᱜ ᱵᱟᱝ ᱠᱚ ᱨᱚᱲ ᱫᱟᱲᱮᱭᱟᱜ ᱠᱟᱱ ᱛᱟᱦᱮᱱᱟ᱾ ᱡᱩᱫᱤ ᱩᱱᱤ ᱥᱟᱢᱟᱝ ᱨᱮ ᱦᱤᱱᱫᱤ ᱤᱝᱞᱤᱥ ᱮᱢ ᱨᱚᱲ ᱟᱭᱟ, ᱮᱱᱠᱷᱟᱱ ᱫᱚ ᱩᱱᱤ ᱦᱚᱸ ᱵᱟᱭ ᱵᱩᱡᱷᱟᱹᱣ ᱫᱟᱲᱮᱭᱟᱜᱼᱟ᱾ ᱛᱚ ᱩᱱᱤ ᱫᱚ ᱪᱮᱫ ᱮ ᱢᱮᱱᱟ? ᱦᱤᱱᱫᱤ ᱦᱚᱸ ᱵᱟᱹᱲᱤᱡ ᱜᱮᱭᱟ, ᱤᱝᱞᱤᱥ ᱦᱚᱸ ᱵᱟᱹᱲᱤᱡ ᱜᱮᱭᱟ᱾ ᱥᱚᱨᱮᱥ ᱫᱚ ᱪᱮᱫ ᱮ ᱢᱮᱛᱟᱣᱟᱜᱼᱟ? ᱥᱟᱱᱛᱟᱲᱤ ᱮ ᱢᱮᱛᱟᱜᱼᱟ᱾ ᱚᱱᱟ ᱞᱮᱠᱟᱜᱮ ᱥᱟᱱᱛᱟᱲ ᱯᱟᱨᱜᱟᱱᱟ ᱥᱮᱫ ᱨᱮᱱ ᱡᱩᱫᱤ ᱩᱱᱠᱩᱣᱟᱜ ᱫᱚ ᱵᱮᱥ ᱴᱷᱤᱠᱟᱹ ᱛᱮ ᱦᱟᱸᱜ ᱟᱫᱷᱟᱱ ᱠᱚ ᱦᱟᱸᱜ ᱵᱟᱝ ᱠᱚ ᱵᱟᱲᱟᱭ ᱴᱷᱤᱠᱟ, ᱛᱚ ᱩᱱᱠᱩ ᱫᱚ ᱪᱮᱫ ᱠᱚ ᱢᱮᱱᱟ? ᱵᱟᱹᱲᱤᱡ ᱜᱮᱭᱟ ᱚᱞᱪᱤᱠᱤ ᱫᱚ᱾ ᱟᱫᱚ ᱱᱚᱜᱼᱚ ᱱᱚᱝᱠᱟ᱾ ᱠᱷᱮᱨ, ᱟᱫᱚ ᱚᱱᱟ ᱫᱚ ᱡᱟᱦᱟᱸ ᱞᱮᱠᱟ ᱜᱮ ᱢᱮᱱᱟᱜᱼᱟ ᱱᱟᱝ, ᱟᱹᱠᱤᱞ ᱟᱠᱚᱣᱟ, ᱮᱱᱠᱷᱟᱱ ᱫᱚ ᱱᱟᱯᱟᱭ ᱜᱮᱠᱚ ᱢᱮᱛᱟᱜᱼᱟ ᱦᱟᱸᱜ ᱛᱟᱭᱚᱢ ᱛᱮᱦᱚᱸ᱾ ᱟᱫᱚ ᱦᱟᱸᱜ ᱱᱚᱜᱼᱚ ᱱᱚᱣᱟ ᱟᱹᱰᱤ ᱫᱩᱠ ᱨᱮᱭᱟᱜ ᱠᱟᱛᱷᱟ ᱫᱚ ᱱᱤᱭᱟᱹ ᱠᱟᱱᱟ ᱡᱮ ᱦᱟᱸᱜ ᱱᱚᱣᱟ ᱭᱟᱱᱤ ᱠᱤ 3 ᱯᱷᱮᱵᱽᱨᱩᱣᱟᱨᱤ 2019 ᱠᱷᱚᱱᱟᱜ ᱡᱮ ᱦᱟᱸᱜ ᱵᱟᱪᱷᱟᱣ ᱦᱩᱭ ᱞᱮᱱ ᱛᱟᱦᱮᱸ ᱠᱟᱱᱟ, ᱩᱪᱷᱟᱹᱱ ᱵᱟᱪᱷᱟᱱ ᱦᱩᱭ ᱞᱮᱱ ᱛᱟᱦᱮᱸ ᱠᱟᱱᱟ KNJ ᱦᱟᱭ ᱥᱠᱩᱞ ᱪᱟᱠᱩᱞᱤᱭᱟ ᱨᱮ᱾ ᱟᱫᱚ ᱡᱷᱟᱲᱠᱷᱚᱸᱰ ᱟᱥᱮᱠᱟ ᱨᱮᱱ ᱯᱨᱮᱥᱤᱰᱮᱱᱴ ᱞᱮᱠᱟᱛᱮ ᱱᱩᱭ ᱥᱩᱵᱷᱟᱥ ᱪᱚᱱᱫᱨᱚ ᱢᱟᱱᱰᱤᱭᱮ ᱛᱟᱦᱮᱸ ᱠᱟᱱ ᱛᱟᱦᱮᱸ ᱠᱟᱱᱟ, ᱟᱨ GS ᱞᱮᱠᱟᱛᱮ ᱥᱚᱝᱠᱚᱨ ᱥᱚᱨᱮᱱᱮ ᱛᱟᱦᱮᱸ ᱠᱟᱱᱟ᱾ ᱟᱫᱚ ᱱᱚᱣᱟ ᱨᱮ ᱟᱹᱰᱤ ᱫᱩᱠ ᱨᱮᱭᱟᱜ ᱠᱟᱛᱷᱟ ᱫᱚ ᱱᱤᱭᱟᱹ ᱠᱟᱱᱟ, ᱡᱟᱦᱟᱸ ᱛᱤᱱ ᱨᱮᱜᱮ ᱩᱱᱠᱤᱱ ᱥᱟᱢᱟᱝ ᱨᱮ ᱟᱹᱵᱤᱱᱟᱜ ᱯᱨᱚᱵᱞᱮᱢ ᱵᱮᱱ ᱞᱟᱹᱭ ᱥᱚᱫᱚᱨᱟ, ᱮᱱᱠᱷᱟᱱ ᱫᱚ ᱩᱱᱠᱤᱱ ᱫᱚ ᱦᱟᱸᱜ ᱱᱚᱜᱼᱚ ᱱᱚᱝᱠᱟ ᱠᱤᱱ ᱞᱟᱹᱭᱟ ᱡᱮ ᱠᱟᱦᱟᱣᱟᱛ ᱨᱮ ᱢᱮᱱᱟᱜ ᱟᱠᱟᱫᱼᱟ ᱱᱟᱝ ᱠᱤ ᱥᱟᱹᱦᱤ ᱡᱟᱭᱜᱟ ᱨᱮ ᱜᱟᱞᱟᱛ ᱩᱫᱟᱦᱚᱨᱚᱱ ᱟᱹᱜᱩ ᱠᱟᱛᱮ ᱠᱤᱱ ᱥᱚᱢᱡᱷᱚᱛᱟ ᱠᱟᱵᱚᱱᱟ᱾ ᱟᱫᱚ ᱱᱚᱜᱼᱚ ᱱᱚᱝᱠᱟ ᱩᱱᱠᱤᱱ ᱠᱤᱱ ᱨᱚᱲᱟ᱾ ᱟᱨ ᱢᱤᱫᱴᱮᱡ ᱦᱟᱸᱜ ᱯᱟᱥᱮᱡ ᱠᱷᱟᱱ ᱫᱚᱵᱚᱱ ᱵᱟᱲᱟᱭ ᱜᱮᱭᱟ ᱡᱮ ᱨᱮᱰᱤᱭᱳ ᱪᱮᱱᱮᱞ ᱥᱮ FM radio, FM radio ᱞᱮᱠᱟ ᱟᱹᱠᱤᱱ ᱫᱚ ᱵᱚᱠᱚᱲ ᱵᱚᱠᱚᱲ ᱨᱚᱲ ᱛᱮᱜᱮ ᱠᱤᱱ ᱛᱟᱦᱮᱱᱟ᱾ ᱟᱨ ᱟᱵᱮᱱ ᱪᱮᱫ ᱠᱟᱛᱷᱟ ᱞᱟᱹᱭ ᱥᱟᱱᱟᱭᱮᱫ ᱵᱮᱱᱟ, ᱚᱱᱟ ᱫᱚ ᱵᱟᱝᱠᱤᱱ ᱵᱩᱡᱷᱟᱹᱣ ᱫᱟᱲᱮᱭᱟᱜᱼᱟ᱾ ᱟᱨ ᱵᱩᱡᱽ ᱨᱮᱦᱚᱸ ᱭᱟᱱᱮ ᱠᱤ ᱮᱱᱟᱱ ᱨᱮᱞᱤᱧ ᱞᱟᱹᱭ ᱠᱮᱫ ᱞᱮᱠᱟ, ᱥᱟᱹᱦᱤ ᱡᱟᱭᱜᱟ ᱨᱮ ᱜᱟᱞᱟᱛ ᱩᱫᱟᱦᱚᱨᱚᱱ ᱟᱹᱜᱩ ᱠᱟᱛᱮ ᱠᱤᱱ ᱥᱚᱢᱡᱷᱚᱛᱟ ᱠᱟᱵᱮᱱᱟ᱾ ᱟᱨ ᱩᱱᱠᱤᱱ ᱠᱮ ᱛᱩᱞᱱᱟ ᱨᱮᱢᱟ ᱦᱟᱸᱜ ᱟᱹᱞᱤᱧ ᱢᱟ ᱦᱟᱸᱜ ᱮᱡᱽ ᱛᱮᱦᱚᱸ ᱟᱫᱚ ᱟᱹᱰᱤ ᱠᱚᱢ, ᱟᱫᱚ ᱩᱱᱠᱤᱱ ᱫᱚᱠᱚ ᱢᱮᱱᱟ ᱟᱹᱞᱤᱧ ᱫᱚᱞᱤᱧ ᱟᱹᱰᱤ ᱥᱮᱫᱟᱭ ᱠᱷᱚᱱ ᱱᱚᱣᱟ ᱨᱮᱫᱚ ᱦᱟᱸᱜ ᱞᱤᱧ ᱪᱤᱠᱟᱹ ᱟᱹᱜᱩᱭᱮᱫ ᱠᱟᱱᱟ, ᱠᱟᱹᱢᱤ ᱟᱹᱜᱩᱭᱮᱫ ᱠᱟᱱᱟ᱾ ᱛᱚ ᱱᱚᱜᱼᱚ ᱱᱚᱝᱠᱟ ᱠᱟᱛᱮ ᱟᱫᱚ ᱩᱱᱠᱤᱱ ᱫᱚᱠᱤᱱ ᱥᱚᱢᱡᱷᱟᱹᱣᱟ᱾ ᱟᱫᱚ ᱚᱱᱟ ᱨᱮ ᱦᱟᱸᱜ ᱟᱞᱮ ᱦᱟᱡᱟᱨᱤᱵᱟᱜᱽ ᱰᱤᱥᱴᱨᱤᱠᱴ ᱠᱷᱚᱱᱟᱜ ᱥᱮ ᱠᱤᱪᱷᱩ ᱜᱟᱱ ᱡᱷᱟᱲᱠᱷᱚᱸᱰ ᱟᱥᱮᱠᱟ ᱨᱮᱱ ᱮᱠᱡᱤᱠᱤᱭᱩᱴᱤᱵᱷ ᱢᱮᱢᱵᱟᱨᱥ ᱠᱚ ᱢᱮᱱᱟᱜ ᱟᱠᱟᱫ ᱠᱚᱣᱟ ᱥᱮ ᱰᱤᱥᱴᱨᱤᱠᱴ ᱟᱥᱮᱠᱟ ᱨᱮᱱ ᱢᱮᱢᱵᱟᱨᱥ ᱠᱚᱠᱚ ᱥᱮᱴᱮᱨ ᱟᱠᱟᱱᱟ, ᱩᱱᱠᱩ ᱠᱚᱣᱟᱜ ᱞᱟᱹᱭ ᱞᱟᱹᱯᱟᱹᱭ ᱥᱮ ᱨᱟᱭᱨᱤᱛ ᱞᱮᱠᱟᱛᱮ ᱩᱱᱠᱤᱱ ᱥᱚᱸᱜᱮ ᱫᱚ ᱵᱟᱲᱟᱭ ᱧᱟᱢ ᱮᱱᱟ ᱡᱮ ᱩᱱᱠᱤᱱ ᱴᱷᱮᱱ ᱫᱚ ᱚᱱᱠᱟᱱᱟᱜ ᱠᱟᱜᱚᱡᱽ ᱦᱚᱸ ᱵᱟᱹᱱᱩᱜ ᱜᱮᱭᱟ, ᱡᱟᱦᱟᱸ ᱫᱚ ᱩᱱᱠᱤᱱ ᱠᱤᱱ ᱩᱫᱩᱜ ᱥᱚᱫᱚᱨ ᱫᱟᱲᱮᱭᱟᱜᱼᱟ᱾ ᱟᱨ ᱱᱤᱛᱚᱜ ᱚᱱᱟ ᱠᱷᱟᱹᱛᱤᱨ ᱛᱮ ᱟᱞᱮ ᱞᱮ ᱱᱤᱨᱱᱚᱭ ᱞᱮ ᱦᱟᱛᱟᱣ ᱠᱮᱜᱼᱟ ᱡᱮ ᱠᱷᱟᱥ ᱠᱟᱨ ᱠᱟᱛᱮ ᱮᱴᱟᱜ ᱨᱮᱭᱟᱜ ᱫᱚ ᱵᱟᱹᱞᱤᱧ ᱞᱟᱹᱭ ᱫᱟᱲᱮᱭᱟᱜᱼᱟ, ᱦᱟᱡᱟᱨᱤᱵᱟᱜᱽ ᱠᱷᱚᱱᱟᱜ ᱫᱚ ᱥᱚᱝᱠᱚᱨ ᱥᱚᱨᱮᱱ ᱟᱨ ᱯᱨᱮᱥᱤᱰᱮᱱᱴ ᱥᱩᱵᱷᱟᱥ ᱪᱚᱱᱫᱨᱚ ᱢᱟᱱᱰᱤ ᱴᱷᱮᱱ ᱫᱚ ᱟᱫᱚ ᱚᱠᱚᱭᱴᱤ ᱵᱟᱠᱚ ᱠᱟᱹᱢᱤᱭᱟ᱾ ᱟᱫᱚ ᱱᱚᱜᱼᱚ ᱱᱚᱣᱟ ᱟᱹᱞᱤᱧ ᱞᱤᱧ ᱢᱮᱱ ᱫᱟᱲᱮᱭᱟᱜ ᱠᱟᱱᱟ ᱟᱨ ᱞᱤᱧ ᱞᱟᱹᱭ ᱫᱟᱲᱮᱭᱟᱜ ᱠᱟᱱᱟ᱾ ᱪᱮᱫᱟᱜ ᱥᱮ ᱩᱱᱠᱤᱱ ᱢᱟᱛᱚ ᱦᱟᱸᱜ ᱪᱮᱫ ᱜᱮ ᱵᱟᱹᱱᱩᱜ ᱛᱟᱹᱠᱤᱱᱟ, ᱮᱱᱠᱷᱟᱱ ᱫᱚ ᱪᱮᱫ ᱠᱤᱱ ᱩᱫᱩᱜ ᱫᱟᱲᱮᱭᱟᱞᱮᱭᱟ ᱟᱞᱮ ᱢᱟ? ᱟᱨ ᱱᱤᱛᱚᱜ ᱦᱟᱸᱜ ᱩᱱᱠᱤᱱᱟᱜ ᱠᱟᱹᱢᱤ ᱜᱮ ᱦᱟᱸᱜ ᱟᱞᱮ ᱢᱟ ᱵᱟᱞᱮ ᱠᱩᱥᱤᱭᱟᱫᱟ᱾ ᱟᱫᱚ ᱟᱨ ᱛᱤᱱᱟᱹᱜ ᱤᱧ ᱞᱟᱹᱭᱟ, ᱟᱫᱚ ᱠᱟᱛᱷᱟ ᱢᱟ ᱟᱹᱰᱤ ᱜᱟᱱ ᱢᱮᱱᱟᱜ ᱟᱠᱟᱫᱼᱟ᱾ ᱟᱫᱚ ᱱᱤᱭᱟᱹ ᱠᱚ ᱞᱟᱹᱭ ᱠᱟᱛᱮ ᱜᱮ ᱢᱩᱪᱟᱹᱫ ᱮᱫ ᱠᱟᱱᱟᱞᱤᱧ᱾ ᱡᱚᱦᱟᱨ᱾ ᱟᱹᱰᱤ ᱟᱹᱰᱤ ᱥᱟᱨᱦᱟᱣ ᱜᱚᱢᱠᱮ᱾ ᱡᱟᱦᱟᱸ ᱠᱚ ᱞᱟᱹᱭᱟ, ᱟᱸᱡᱚᱢ ᱟᱠᱟᱫ ᱞᱤᱧ, ᱩᱱᱠᱤᱱ ᱡᱚᱠᱷᱚᱱ ᱪᱟᱹᱠᱨᱤ ᱚᱠᱛᱮ ᱨᱮᱫᱚ ᱥᱟᱶᱛᱟ ᱨᱮᱭᱟᱜ ᱥᱮ ᱟᱵᱚᱣᱟᱜ ᱡᱟᱹᱛᱤ ᱥᱟᱶᱛᱟ ᱨᱮᱭᱟᱜ ᱛᱤᱥ ᱨᱮᱦᱚᱸ ᱵᱟᱝᱠᱤᱱ ᱠᱚᱭᱚᱜ ᱥᱮ ᱵᱟᱹᱠᱤᱱ ᱧᱮᱞ ᱞᱮᱜᱼᱟ᱾ ᱛᱟᱦᱚᱞᱮ ᱱᱤᱛᱚᱜ ᱨᱤᱴᱟᱭᱟᱨᱚᱜ ᱚᱠᱛᱮ ᱨᱮ ᱱᱤᱛᱚᱜ ᱠᱤᱱ ᱠᱟᱹᱢᱤ ᱠᱟᱱᱟ᱾ ᱟᱨ ᱡᱟᱦᱟᱸ ᱱᱤᱛᱚᱜ ᱠᱤᱱ ᱠᱟᱹᱢᱤ ᱠᱟᱱ ᱨᱮᱦᱚᱸ, ᱢᱮᱱᱠᱷᱟᱱ ᱱᱩᱠᱤᱱᱟᱜ ᱠᱟᱹᱢᱤ ᱦᱚᱨᱟ ᱨᱮ ᱚᱠᱚᱭ ᱦᱚᱸ ᱨᱟᱹᱥᱠᱟᱹ ᱠᱷᱩᱥᱤ ᱨᱮ ᱵᱟᱹᱱᱩᱜ ᱠᱚᱣᱟ᱾ ᱟᱨ ᱱᱚᱰᱮ ᱡᱟᱦᱟᱸ ᱛᱤᱱᱟᱹᱜ ᱵᱚᱱ ᱟᱸᱡᱚᱢ ᱠᱮᱜᱼᱟ ᱛᱮᱦᱮᱧᱟᱜ ᱱᱚᱣᱟ ᱫᱩᱯᱲᱩᱵ ᱨᱮ, ᱡᱟᱦᱟᱸ ᱫᱚ ᱯᱟᱹᱦᱤᱞ ᱠᱷᱚᱱ ᱡᱟᱦᱟᱸ ᱠᱚ ᱠᱟᱹᱢᱤ ᱟᱹᱜᱩ ᱟᱠᱟᱫᱼᱟ, ᱡᱟᱦᱟᱸ ᱫᱚ ᱢᱟᱱᱚᱛᱟᱱ ᱨᱚᱛᱚᱱ ᱠᱩᱢᱟᱨ ᱢᱟᱨᱰᱤ, ᱡᱮᱱᱟᱨᱮᱞ ᱥᱮᱠᱨᱮᱴᱟᱨᱤ, ᱟᱨ ᱵᱟᱦᱟᱫᱩᱨ ᱥᱚᱨᱮᱱ, ᱟᱥᱮᱠᱟ ᱯᱨᱮᱥᱤᱰᱮᱱᱴ, ᱱᱩᱠᱤᱱᱟᱜ ᱪᱷᱟᱢᱰᱟ ᱩᱢᱩᱞ ᱨᱮ, ᱥᱟᱶᱛᱮ ᱟᱵᱚ ᱛᱟᱞᱟᱨᱮ ᱡᱟᱦᱟᱸ ᱠᱤᱱ ᱥᱮᱴᱮᱨ ᱟᱠᱟᱱ ᱡᱷᱟᱲᱠᱷᱚᱸᱰ ᱟᱥᱮᱠᱟ ᱥᱳᱥᱟᱞ ᱰᱤᱯᱟᱨᱴᱢᱮᱱᱴ ᱨᱮᱱ ᱥᱮᱠᱨᱮᱴᱟᱨᱤ ᱢᱟᱱᱚᱛᱟᱱ ᱥᱤᱵᱞᱟᱞ ᱜᱚᱢᱠᱮ ᱛᱟᱹᱠᱤᱱ, ᱩᱱᱠᱤᱱ ᱢᱤᱫ ᱵᱟᱨ ᱠᱟᱛᱷᱟ ᱫᱤᱥ ᱦᱩᱫᱤᱥ ᱞᱤᱧ ᱠᱩᱞᱤ ᱠᱤᱱᱟ᱾ ᱟᱨ ᱡᱮᱞᱮᱠᱟ ᱟᱵᱚ ᱵᱚᱱ ᱵᱟᱲᱟᱭᱟ, ᱡᱟᱦᱟᱸ ᱱᱚᱣᱟ ᱴᱚᱴᱷᱟ ᱥᱮ ᱵᱳᱠᱟᱨᱳ ᱰᱤᱥᱴᱨᱤᱠᱴ, ᱨᱟᱢᱜᱚᱲ ᱰᱤᱥᱴᱨᱤᱠᱴ ᱟᱨ ᱱᱚᱣᱟ ᱦᱟᱡᱟᱨᱤᱵᱟᱜᱽ ᱰᱤᱥᱴᱨᱤᱠᱴ ᱠᱷᱚᱱ ᱫᱚ ᱱᱩᱠᱤᱱ ᱟᱹᱰᱤ ᱫᱤᱱ ᱠᱷᱚᱱ ᱠᱩᱨᱩᱢᱩᱴᱩ ᱟᱵᱚᱣᱟᱜ ᱡᱟᱹᱛᱤ ᱞᱟᱹᱜᱤᱫ, ᱥᱟᱶᱛᱟ ᱞᱟᱹᱜᱤᱫ ᱟᱨ ᱚᱞ ᱪᱤᱠᱤ ᱪᱷᱟᱨᱟᱣ ᱯᱟᱥᱱᱟᱣ ᱨᱮ ᱞᱮᱛᱟᱲ ᱠᱟᱹᱢᱤ ᱦᱚᱨᱟ ᱞᱟᱜᱟᱣ ᱢᱮᱱᱟᱜ ᱠᱤᱱᱟ᱾ ᱟᱨ ᱩᱱᱠᱤᱱ ᱟᱹᱠᱤᱱᱟᱜ ᱫᱤᱥ ᱦᱩᱫᱤᱥ ᱠᱟᱛᱷᱟ ᱚᱠᱟ ᱞᱮᱠᱟᱛᱮ ᱱᱟᱯᱟᱭ ᱦᱩᱭᱩᱜᱼᱟ, ᱚᱱᱟ ᱢᱤᱫ ᱵᱟᱨ ᱠᱟᱛᱷᱟ ᱠᱷᱟᱴᱚ ᱛᱮᱞᱤᱧ ᱠᱩᱞᱤ ᱠᱤᱱᱟ᱾ ᱜᱚᱢᱠᱮ ᱡᱚᱦᱟᱨ, ᱡᱟᱦᱟᱸ ᱟᱹᱵᱤᱱ ᱟᱵᱚᱣᱟᱜ ᱱᱚᱣᱟ ᱮᱥᱮᱠᱟ ᱞᱮᱠᱟᱛᱮ ᱢᱤᱫ ᱵᱟᱨ ᱠᱟᱛᱷᱟ ᱟᱹᱵᱤᱱᱟᱜ ᱫᱤᱥ ᱦᱩᱫᱤᱥ ᱵᱤᱱ ᱞᱟᱹᱭᱟ᱾ ᱡᱚᱦᱟᱨ᱾ ᱟᱹᱰᱤ ᱟᱭᱢᱟ ᱥᱟᱨᱦᱟᱣ ᱡᱮ ᱛᱮᱦᱮᱧ ᱱᱚᱣᱟ ᱟᱥᱮᱠᱟ ᱧᱩᱛᱩᱢ ᱛᱮ ᱱᱚᱰᱮ ᱫᱩᱲᱩᱵ ᱦᱩᱭ ᱠᱟᱱᱟ ᱵᱳᱠᱟᱨᱳ ᱡᱮᱞᱟ ᱨᱮᱭᱟᱜ ᱯᱮᱴᱨᱣᱟᱨ ᱯᱨᱚᱠᱷᱚᱸᱰ ᱨᱮ᱾ ᱟᱨ ᱛᱮᱦᱮᱧ ᱟᱹᱞᱤᱧ ᱞᱤᱧ ᱵᱟᱲᱟᱭ ᱧᱟᱢ ᱠᱮᱜᱼᱟ ᱡᱮ ᱟᱥᱮᱠᱟ ᱵᱟᱨᱭᱟ ᱢᱮᱱᱟᱜᱼᱟ, ᱡᱮ ᱥᱟᱹᱨᱤᱱᱟᱜ ᱠᱟᱛᱷᱟ ᱠᱟᱱᱟ, ᱚᱱᱠᱟ ᱫᱚ ᱦᱩᱭᱩᱜ ᱠᱟᱱᱟ᱾ ᱡᱮᱛᱮ ᱠᱚᱨᱮᱱ ᱜᱚᱜᱚ ᱢᱮᱱᱟᱜ ᱠᱚᱣᱟ, ᱞᱮᱠᱤᱱ ᱡᱟᱦᱟᱸᱭ ᱡᱟᱦᱟᱸᱭ ᱨᱮᱱ ᱫᱚ ᱟᱯᱚᱣᱟᱫ ᱨᱮ ᱵᱟᱨᱭᱟ ᱜᱚᱜᱚ ᱦᱚᱸᱠᱚ ᱦᱩᱭ ᱫᱟᱲᱮᱭᱟᱜ ᱠᱟᱱᱟ᱾ ᱛᱚ ᱵᱟᱨᱭᱟ ᱜᱚᱜᱚ ᱠᱚ ᱦᱩᱭᱩᱜ ᱠᱟᱱ ᱠᱷᱟᱡ, ᱛᱟᱦᱚᱞᱮ ᱜᱚᱜᱚ ᱫᱚ ᱢᱤᱫᱴᱮᱱ ᱜᱮᱭᱟᱭ ᱟᱨ ᱢᱤᱫᱴᱮᱱ ᱫᱚ ᱠᱟᱠᱤ ᱜᱚᱜᱚ ᱵᱚ ᱢᱮᱛᱟᱭᱟ᱾ ᱟᱭᱳ ᱟᱨ ᱠᱟᱠᱤ ᱟᱭᱳ ᱠᱚ ᱦᱩᱭᱩᱜ ᱠᱟᱱᱟ᱾ ᱛᱟᱦᱚᱞᱮ ᱟᱥᱮᱠᱟ ᱦᱚᱸ ᱚᱱᱠᱟ ᱜᱮ᱾ ᱛᱟᱦᱚᱞᱮ ᱠᱟᱠᱤ ᱟᱭᱳ ᱫᱚ ᱠᱟᱠᱤ ᱟᱭᱳ ᱠᱟᱱ ᱜᱮᱭᱟᱭ, ᱟᱭᱳ ᱫᱚᱭ ᱟᱭᱳ ᱠᱟᱱ ᱜᱮᱭᱟᱭ᱾ ᱟᱭᱳ ᱪᱮᱛᱟᱱ ᱨᱮ ᱡᱟᱦᱟᱱᱟᱜ ᱵᱤᱯᱚᱫ ᱦᱩᱭ ᱞᱮᱱ ᱠᱷᱟᱡ ᱟᱭᱳ ᱫᱚᱭ ᱫᱩᱞᱟᱹᱲ ᱜᱮᱭᱟᱭ, ᱛᱟᱦᱚᱞᱮ ᱠᱟᱠᱤ ᱟᱭᱳ ᱫᱚ ᱟᱹᱲᱤᱥᱟᱢ ᱜᱮᱭᱟᱭ᱾ ᱠᱚᱛᱚ ᱱᱟᱯᱟᱭᱮᱢ ᱠᱟᱹᱢᱤ ᱨᱮᱦᱚᱸ ᱩᱱᱤ ᱫᱚᱭ ᱟᱹᱲᱤᱥᱟᱢ ᱜᱮᱭᱟᱭ᱾ ᱟᱨ ᱛᱤᱦᱤᱧ ᱡᱟᱦᱟᱸ ᱜᱚᱴᱟᱭᱮᱱᱟ ᱡᱮ ᱡᱮᱛᱮ ᱥᱚᱦᱮᱫ ᱠᱚ ᱡᱟᱦᱟᱸ 3 ᱥᱮᱨᱢᱟ ᱢᱟᱲᱟᱝ ᱨᱮ ᱵᱟᱪᱷᱟᱣ ᱦᱩᱭ ᱞᱮᱱᱟ, ᱛᱟᱦᱚᱞᱮ ᱱᱩᱠᱤᱱ ᱫᱚ ᱟᱹᱞᱤᱧ ᱫᱚ ᱵᱟᱹᱞᱤᱧ ᱵᱟᱲᱟᱭ ᱠᱤᱱᱟ᱾ ᱟᱹᱞᱤᱧ ᱦᱚᱸᱛᱚ ᱞᱤᱧ ᱞᱟᱹᱭᱮᱜᱼᱟ ᱡᱮ ᱟᱹᱞᱤᱧ ᱥᱟᱢᱟᱡᱤᱠ ᱥᱚᱪᱤᱵᱽ ᱠᱟᱱᱟᱞᱤᱧ ᱟᱥᱮᱠᱟ ᱨᱤᱱᱤᱡ᱾ ᱛᱟᱦᱚᱞᱮ ᱛᱤᱥ ᱱᱩᱠᱤᱱ ᱯᱨᱮᱥᱤᱰᱮᱱᱴ ᱟᱨ ᱡᱮᱱᱟᱨᱮᱞ ᱥᱮᱠᱨᱮᱴᱟᱨᱤ ᱠᱤᱱ ᱵᱮᱱᱟᱣ ᱮᱱᱟ, ᱚᱱᱟ ᱫᱚ ᱟᱹᱞᱤᱧ ᱦᱚᱸ ᱵᱟᱹᱞᱤᱧ ᱵᱟᱲᱟᱭᱟ᱾ ᱛᱟᱦᱚᱞᱮ ᱟᱹᱞᱤᱧ ᱡᱩᱫᱤ ᱩᱱᱠᱤᱱ ᱥᱮᱠᱨᱮᱴᱟᱨᱤ ᱟᱨ ᱡᱮᱱᱟᱨᱮᱞ ᱥᱮᱠᱨᱮᱴᱟᱨᱤ ᱟᱨ ᱯᱨᱮᱥᱤᱰᱮᱱᱴ ᱠᱤᱱ ᱛᱟᱦᱮᱸ ᱞᱮᱱᱟ, ᱛᱟᱦᱚᱞᱮ ᱟᱹᱞᱤᱧ ᱫᱚ ᱚᱠᱟ ᱨᱮᱞᱤᱧ ᱛᱟᱦᱮᱸ ᱞᱮᱱᱟᱞᱤᱧ? ᱟᱨ ᱡᱩᱫᱤ ᱟᱹᱞᱤᱧ ᱠᱟᱱᱟᱞᱤᱧ ᱥᱟᱢᱟᱡᱤᱠ ᱨᱮᱱ ᱢᱤᱫᱴᱮᱱ ᱥᱟᱢᱟᱡᱤᱠ ᱵᱤᱵᱷᱟᱜᱽ ᱨᱮᱱ ᱥᱚᱪᱤᱵᱽ ᱟᱥᱮᱠᱟ ᱨᱤᱱᱤᱡ, ᱛᱟᱦᱚᱞᱮ ᱱᱩᱠᱤᱱ ᱫᱚ ᱪᱤᱠᱟᱹᱛᱮ ᱟᱹᱞᱤᱧ ᱦᱚᱸᱞᱤᱧ ᱵᱟᱛᱟᱣ ᱠᱤᱱᱟ ᱡᱮ ᱯᱨᱮᱥᱤᱰᱮᱱᱴ ᱟᱨ ᱥᱮᱠᱨᱮᱴᱟᱨᱤ ᱫᱚ? ᱚᱱᱟ ᱠᱷᱟᱹᱛᱤᱨ ᱡᱮᱛᱮ ᱠᱚᱠᱚ ᱞᱟᱹᱭ ᱠᱮᱜᱼᱟ ᱡᱮ ᱱᱩᱠᱤᱱ ᱫᱚ ᱵᱟᱝ ᱛᱚ ᱵᱟᱝ᱾ ᱟᱨ ᱡᱟᱦᱟᱸ ᱞᱟᱹᱭᱚᱜᱚᱜ ᱠᱟᱱᱟ ᱡᱮ ᱢᱟᱲᱟᱝ ᱠᱷᱚᱱ ᱡᱟᱦᱟᱸ ᱟᱥᱮᱠᱟ ᱪᱟᱞᱟᱜ ᱠᱟᱱᱟ, ᱩᱱᱤ ᱟᱭᱳ ᱫᱚ ᱚᱠᱚᱭ ᱦᱚᱸ ᱵᱟᱭ ᱦᱤᱲᱤᱧ ᱟᱠᱟᱫ ᱠᱚᱣᱟᱭ᱾ ᱟᱨ ᱚᱱᱟ ᱜᱮᱞᱤᱧ ᱢᱮᱱᱟ, ᱡᱟᱦᱟᱸ ᱜᱩᱨᱩ ᱜᱚᱢᱠᱮ ᱢᱮᱱ ᱠᱟᱫᱟᱭ ᱡᱮ ᱚᱞ ᱫᱚ ᱪᱮᱫ ᱠᱟᱱᱟ, ᱟᱵᱚ ᱞᱟᱹᱜᱤᱫ ᱫᱚ ᱵᱟᱨᱟᱦᱤ ᱠᱟᱱᱟ, ᱱᱚᱣᱟ ᱚᱞ ᱛᱮᱜᱮ ᱛᱚᱞ ᱫᱚᱦᱚ ᱵᱚᱣᱟᱭ᱾ ᱡᱟᱦᱟᱸ ᱫᱚᱥᱟᱨ ᱠᱟᱛᱷᱟ ᱢᱤᱫ ᱵᱟᱨ ᱞᱤᱧ ᱟᱸᱡᱚᱢ ᱠᱮᱜᱼᱟ ᱡᱮ ᱫᱮᱣᱱᱟᱜᱽᱨᱤ ᱥᱮ ᱨᱳᱢᱟᱱ ᱥᱮ ᱪᱤᱠᱤ, ᱟᱭᱳ ᱟᱲᱟᱝ ᱫᱚ ᱟᱭᱳ ᱟᱲᱟᱝ ᱠᱟᱱ ᱜᱮᱭᱟ᱾ ᱟᱭᱳ ᱟᱲᱟᱝ ᱫᱚ ᱨᱳᱢᱟᱱ ᱛᱮᱫᱚ ᱵᱟᱝ ᱦᱤᱡᱩᱜᱼᱟ, ᱭᱟ ᱯᱷᱤᱨ ᱫᱮᱣᱱᱟᱜᱽᱨᱤ ᱛᱮᱦᱚᱸ ᱵᱟᱝ ᱦᱩᱭᱩᱜᱼᱟ᱾ ᱫᱮᱣᱱᱟᱜᱽᱨᱤ ᱛᱮᱠᱚ ᱞᱟᱹᱭᱟ, "ᱣᱟᱦᱟᱸ ᱵᱟᱭᱴᱷᱟ ᱦᱟᱭ᱾" ᱟᱫᱚ ᱪᱤᱞᱤ ᱵᱟᱭᱴᱷᱟ ᱦᱟᱭ? ᱦᱚᱲᱮ ᱫᱩᱲᱩᱵ ᱟᱠᱟᱱᱟᱭ ᱥᱮ ᱠᱩᱛᱟ ᱵᱟᱭᱴᱷᱟ ᱦᱟᱭ? ᱡᱟᱦᱟᱸ ᱢᱤᱫᱴᱮᱡ ᱵᱤᱧ ᱮ ᱫᱩᱲᱩᱵ ᱟᱠᱟᱱᱟᱭ, ᱛᱟᱦᱚᱞᱮ ᱚᱱᱟ ᱪᱮᱫ ᱩᱱᱠᱩ ᱫᱚᱠᱚ ᱞᱟᱹᱭᱟᱠᱚ ᱠᱤ ᱣᱟᱦᱟᱸ ᱥᱟᱸᱯ ᱦᱟᱭ, ᱠᱚᱱ ᱚᱵᱚᱥᱛᱷᱟ ᱢᱮ ᱦᱟᱭ? ᱟᱨ ᱟᱵᱚ ᱫᱚ ᱡᱩᱫᱤ ᱵᱚ ᱢᱮᱱ ᱠᱮᱫᱟ ᱡᱮ ᱦᱟᱸᱰᱮ ᱵᱩᱨᱩᱢ ᱟᱠᱟᱱᱟᱭ, ᱛᱟᱦᱚᱞᱮ ᱩᱯᱨᱩᱢᱚᱜ ᱠᱟᱱᱟ ᱡᱮ ᱩᱱᱤᱭᱟᱜ ᱫᱚ ᱯᱩᱱᱭᱟ ᱠᱟᱴᱟ ᱢᱮᱱᱟᱜ ᱛᱟᱭᱟ᱾ ᱚᱸᱰᱮ ᱫᱩᱲᱩᱵ ᱟᱠᱟᱱᱟᱭ, ᱛᱟᱦᱚᱞᱮ ᱵᱚ ᱞᱟᱹᱭᱫᱟ ᱡᱮ ᱩᱱᱤᱭᱟᱜ ᱫᱚ ᱵᱟᱨᱭᱟ ᱠᱟᱴᱟ ᱢᱮᱱᱟᱜ ᱛᱟᱭᱟ, ᱛᱟᱦᱚᱞᱮ ᱵᱟᱨᱭᱟ ᱠᱟᱴᱟ ᱚᱠᱚᱭᱟᱜ? ᱚᱸᱰᱮ ᱟᱵ ᱟᱠᱟᱱᱟᱭ, ᱛᱟᱦᱚᱞᱮ ᱚᱠᱚᱭ ᱫᱚᱭ ᱟᱵ ᱟᱠᱟᱱᱟᱭ? ᱩᱱᱤ ᱫᱚ ᱪᱤᱞᱤ ᱠᱟᱱᱟᱭ? ᱧᱩᱛᱩᱢ ᱧᱩᱢ ᱥᱟᱶ ᱥᱟᱶᱛᱮ ᱟᱵᱚ ᱫᱚᱵᱚ ᱵᱟᱲᱟᱭ ᱫᱟᱲᱮᱭᱟᱜ ᱠᱟᱱᱟ᱾ ᱟᱨ ᱦᱤᱱᱫᱤ ᱛᱮ ᱟᱨ ᱤᱝᱞᱤᱥ ᱛᱮ, ᱫᱮᱵᱽᱱᱟᱜᱽᱨᱤ ᱟᱨ ᱨᱳᱢᱟᱱ ᱞᱤᱯᱤ ᱛᱮ ᱱᱚᱣᱟ ᱨᱚᱲ ᱫᱚ ᱵᱟᱝ ᱵᱚ ᱧᱟᱢ ᱫᱟᱲᱮᱭᱟᱜᱼᱟ᱾ ᱚᱱᱟ ᱠᱷᱟᱹᱛᱤᱨ ᱟᱹᱞᱤᱧ ᱱᱚᱣᱟ ᱜᱮᱞᱤᱧ ᱢᱮᱱᱟ, ᱟᱭᱳ ᱟᱲᱟᱝ ᱡᱟᱦᱟᱸ ᱚᱞᱪᱤᱠᱤ ᱢᱮᱱᱟᱜ ᱛᱟᱵᱚᱣᱟ, ᱚᱞᱪᱤᱠᱤ ᱟᱞᱚ ᱵᱚ ᱵᱟᱹᱜᱤ ᱢᱟ, ᱟᱨ ᱡᱮᱛᱮ ᱠᱚᱵᱚ ᱠᱩᱨᱩᱢᱩᱴᱩᱭ ᱢᱟ ᱠᱤ ᱚᱞᱪᱤᱠᱤ ᱟᱭᱳ ᱟᱲᱟᱝ ᱵᱚ ᱯᱟᱥᱱᱟᱣ ᱢᱟ ᱟᱨ ᱦᱚᱲ ᱵᱚ ᱥᱮᱪᱮᱫ ᱠᱚᱢᱟ᱾ ᱱᱤᱱᱟᱹᱜ ᱜᱟᱱ ᱨᱚᱲ ᱠᱟᱛᱮ ᱜᱮ ᱟᱹᱞᱤᱧ ᱞᱤᱧ ᱠᱮᱪᱮᱫ ᱮᱫᱟ᱾